ᱡᱚᱦᱟᱨ, ᱡᱚᱭ ᱢᱟᱹᱥᱤ ᱠᱤ᱾ ᱥᱟᱱᱟᱢ ᱠᱚ ᱥᱟᱹᱨᱤ ᱢᱟᱨᱥᱟᱞ ᱱᱤᱭᱩᱡᱽ ᱪᱮᱱᱮᱞ ᱨᱮ ᱥᱟᱹᱜᱩᱱ ᱫᱟᱨᱟᱢ᱾ ᱛᱚ, ᱛᱮᱦᱮᱧ ᱟᱯᱮ ᱠᱚ ᱛᱟᱞᱟᱛᱮ ᱦᱤᱡᱩᱜᱚᱜ ᱨᱮᱱᱟᱜ ᱢᱚᱛᱞᱚᱵ ᱫᱚ ᱱᱚᱣᱟ ᱠᱟᱱᱟ ᱡᱮ ᱢᱤᱫᱴᱟᱝ ᱵᱤᱥᱚᱭ ᱟᱯᱮ ᱠᱚ ᱛᱟᱞᱟᱛᱮ ᱞᱤᱧ ᱵᱟᱰᱟᱭ ᱦᱚᱪᱚ ᱯᱮ ᱞᱟᱹᱜᱤᱫ ᱛᱮᱞᱤᱧ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥ ᱞᱤᱧ ᱢᱚᱱᱮ ᱠᱮᱜᱼᱟ, ᱡᱟᱦᱟᱸ ᱠᱤ ᱛᱮᱦᱮᱧ ᱟᱭᱢᱟ ᱥᱚᱢᱚᱭ ᱨᱮ ᱟᱵᱚ ᱠᱷᱨᱤᱥᱴᱤᱭᱟᱱ ᱵᱚᱭᱦᱟ ᱟᱨ ᱢᱤᱥᱨᱟ ᱠᱚ ᱟᱭᱢᱟ ᱫᱤᱱ, 10, 20, 20 ᱥᱟᱞ ᱚᱱᱠᱟ ᱠᱚ ᱛᱟᱦᱮᱸ ᱠᱚᱜᱼᱟ᱾ ᱮᱱ ᱨᱮᱦᱚᱸ ᱛᱮᱦᱮᱧ ᱟᱹᱰᱤ ᱥᱚᱢᱚᱭ ᱨᱮ ᱵᱚ ᱧᱮᱞᱮᱫ ᱠᱚᱣᱟ ᱱᱤᱛ ᱨᱤᱱ ᱠᱷᱨᱤᱥᱴᱤᱭᱟᱱ ᱪᱟᱸᱜᱟᱭ ᱯᱟᱹᱪᱷᱞᱟᱹ ᱨᱮ ᱟᱹᱰᱤ ᱛᱮᱫ ᱵᱚ ᱞᱟᱦᱟᱜ ᱠᱟᱱᱟ᱾ ᱛᱚ, ᱚᱱᱟᱜᱮ ᱛᱤᱱᱟᱹᱜ ᱜᱟᱱ ᱥᱚᱛᱭᱚᱛᱟ, ᱢᱮᱱᱠᱷᱟᱱ ᱤᱥᱚᱨ ᱢᱟᱵᱚ ᱵᱟᱰᱟᱭ ᱜᱮᱭᱟ, ᱩᱱᱤ ᱫᱚ ᱚᱫᱽᱵᱷᱩᱛ ᱯᱚᱨᱢᱮᱥᱚᱨ ᱠᱟᱱᱟᱭ, ᱡᱟᱦᱟᱸ ᱠᱤ ᱩᱱᱤ ᱫᱚ ᱡᱷᱚᱛᱚᱣᱟᱜ ᱜᱮ ᱥᱚᱢᱵᱷᱚᱵᱚᱜᱼᱟ᱾ ᱢᱮᱱᱠᱷᱟᱱ ᱮᱱ ᱨᱮᱦᱚᱸ ᱡᱟᱦᱟᱸ ᱢᱤᱱᱤᱥᱴᱨᱤ ᱤᱫᱤ ᱠᱟᱛᱮ ᱟᱯᱮ ᱠᱚ ᱛᱟᱞᱟ ᱛᱮᱞᱤᱧ ᱚᱵᱚᱜᱚᱛ ᱟᱯᱮᱭᱟ, ᱛᱚ ᱛᱤᱱᱟᱹᱜ ᱜᱟᱱ ᱥᱚᱛᱭᱚᱛᱟ ᱥᱮ ᱩᱱᱤ ᱵᱚᱭᱦᱟ ᱴᱷᱮᱱ ᱵᱚ ᱠᱩᱞᱤᱭᱮᱭᱟ ᱡᱮ ᱥᱟᱹᱨᱤᱜᱮ ᱚᱸᱰᱮᱱᱟᱜ ᱢᱤᱱᱤᱥᱴᱨᱤ ᱨᱮ ᱪᱮᱫ ᱪᱮᱫ ᱠᱚ ᱟᱡ ᱮ ᱧᱮᱞᱮᱫ ᱠᱟᱱᱟ, ᱛᱚ ᱚᱱᱟᱜᱮ ᱵᱚ ᱠᱩᱞᱤ ᱥᱟᱸᱜᱮ ᱠᱤᱱᱟ ᱟᱨ ᱟᱹᱠᱤᱱᱟᱜ ᱢᱚᱪᱟ ᱠᱷᱚᱱ ᱵᱚ ᱟᱸᱡᱚᱢᱟ ᱡᱮ ᱥᱟᱹᱨᱤ ᱠᱟᱛᱷᱟ ᱪᱮᱫ ᱠᱟᱱᱟ᱾ ᱛᱚ ᱟᱹᱠᱤᱱᱟᱜ ᱯᱚᱨᱤᱪᱚᱭ ᱠᱤᱱ ᱞᱟᱹᱭᱟ, ᱛᱟᱨᱯᱚᱨᱮ ᱟᱹᱠᱤᱱ ᱡᱷᱚᱛᱚᱣᱟᱜ ᱠᱟᱛᱷᱟ ᱵᱚ ᱠᱩᱞᱤ ᱠᱤᱱᱟ᱾ ᱡᱚᱦᱟᱨ ᱜᱮ ᱥᱟᱱᱟᱢ ᱠᱚ, ᱟᱹᱞᱤᱧ ᱜᱮ ᱫᱟᱱᱤᱭᱮᱞ ᱥᱚᱨᱮᱱ ᱟᱨ ᱱᱚᱣᱟ ᱟᱯᱮ ᱥᱟᱹᱨᱤ ᱢᱟᱨᱥᱟᱞ ᱱᱤᱭᱩᱡᱽ ᱠᱷᱚᱱᱟᱜ ᱟᱹᱞᱤᱧ ᱢᱤᱫ ᱥᱟᱹᱨᱤ ᱠᱟᱛᱷᱟ ᱟᱹᱜᱩ ᱠᱟᱛᱮ ᱜᱮᱞᱤᱧ ᱦᱮᱡ ᱟᱠᱟᱱᱟ, ᱡᱟᱦᱟᱸ ᱫᱚ ᱟᱵᱚ ᱡᱚᱛᱚ ᱠᱚ ᱞᱟᱹᱜᱤᱫ ᱜᱮ ᱟᱨ ᱡᱚᱛᱚ ᱦᱚᱲ ᱵᱚ ᱵᱟᱰᱟᱭ ᱫᱟᱲᱮᱭᱟᱜ ᱢᱟ᱾ ᱛᱚ ᱫᱟᱱᱤᱭᱮᱞ ᱵᱚᱭᱦᱟ, ᱟᱹᱵᱤᱱ ᱱᱚᱣᱟᱧ ᱠᱩᱞᱤ ᱵᱤᱱᱟ ᱡᱮ ᱟᱹᱵᱤᱱ ᱡᱟᱦᱟᱸ ᱢᱤᱱᱤᱥᱴᱨᱤ ᱠᱟᱛᱷᱟ ᱟᱹᱵᱤᱱ ᱴᱷᱮᱱ ᱞᱤᱧ ᱟᱸᱡᱚᱢ ᱧᱟᱢ ᱟᱠᱟᱫᱼᱟ ᱡᱮ ᱡᱟᱦᱟᱸ ᱠᱤ ᱯᱨᱚᱯᱷᱮᱴ ᱵᱚᱡᱮᱱᱫᱨᱚ ᱦᱟᱜ ᱢᱤᱱᱤᱥᱴᱨᱤ ᱨᱮᱵᱤᱱ ᱪᱟᱞᱟᱣ ᱞᱮᱱᱟ, ᱛᱚ ᱟᱹᱞᱤᱧ ᱫᱚ ᱠᱩᱞᱤ ᱨᱮᱱᱟᱜ ᱥᱮ ᱩᱱᱤᱭᱟᱜ ᱫᱚᱥ ᱞᱟᱜᱟᱣ ᱞᱟᱹᱜᱤᱫ ᱛᱮᱦᱚᱸ ᱵᱟᱝ ᱠᱟᱱᱟ, ᱢᱮᱱᱠᱷᱟᱱ ᱚᱸᱰᱮᱱᱟᱜ ᱛᱤᱱᱟᱹᱜ ᱜᱟᱱ ᱥᱚᱛᱭᱚᱛᱟ ᱡᱟᱦᱟᱸ ᱵᱚ ᱥᱳᱥᱟᱞ ᱢᱤᱰᱤᱭᱟ ᱨᱮᱵᱚ ᱧᱮᱞᱮᱫ ᱠᱟᱱ, ᱛᱤᱱᱟᱹᱜ ᱜᱟᱱ ᱥᱚᱛᱭᱚᱛᱟ ᱠᱟᱱᱟ ᱥᱮ ᱚᱸᱰᱮᱱᱟᱜ ᱟᱨ ᱠᱮᱢᱨᱟ ᱯᱟᱹᱪᱷᱞᱟᱹ ᱨᱮ ᱟᱨ ᱪᱮᱫ ᱠᱚ ᱢᱮᱱᱟᱜᱼᱟ? ᱪᱮᱫᱟᱜ ᱥᱮ ᱟᱹᱵᱤᱱ ᱫᱚ ᱚᱱᱟ ᱢᱤᱱᱤᱥᱴᱨᱤ ᱨᱮᱵᱤᱱ ᱥᱮᱱ ᱠᱟᱛᱮ ᱟᱹᱵᱤᱱᱟᱜ ᱢᱮᱫ ᱛᱮᱵᱤᱱ ᱧᱮᱞ ᱟᱠᱟᱫᱼᱟ, ᱟᱭ ᱣᱤᱴᱱᱮᱥ ᱠᱟᱱᱟ ᱵᱤᱱ, ᱛᱚ ᱚᱱᱟ ᱠᱷᱟᱹᱛᱤᱨ ᱛᱮ ᱟᱹᱵᱤᱱ ᱴᱷᱮᱱ ᱠᱩᱠᱞᱤ ᱡᱚᱝ ᱟᱹᱰᱤ ᱫᱟᱢᱟᱱᱟᱜ ᱞᱤᱧ ᱢᱚᱱᱮ ᱠᱮᱜᱼᱟ᱾ ᱪᱮᱫᱟᱜ ᱥᱮ ᱛᱮᱦᱮᱧ ᱨᱤᱱ ᱠᱷᱨᱤᱥᱴᱤᱭᱟᱱ ᱵᱚᱭᱦᱟ ᱠᱚ ᱡᱮ ᱪᱟᱸᱜᱟᱭ ᱯᱟᱹᱪᱷᱞᱟᱹ ᱨᱮᱠᱚ ᱫᱟᱹᱲᱮᱫ ᱛᱟᱵᱚᱱᱟ, ᱛᱚ ᱚᱱᱟᱜᱮ ᱛᱤᱱᱟᱹᱜ ᱜᱟᱱ ᱥᱚᱛᱭᱚᱛᱟ ᱚᱱᱟᱜᱮ ᱠᱤᱪᱷᱤ ᱵᱤᱱ ᱞᱟᱹᱭ ᱞᱮᱠᱷᱟᱱ, ᱟᱨ ᱟᱹᱵᱤᱱ ᱪᱮᱫ ᱟᱨ ᱪᱮᱫᱟᱜ ᱵᱤᱱ ᱪᱟᱞᱟᱣᱟ? ᱴᱷᱤᱠ ᱜᱮᱭᱟ, ᱟᱹᱞᱤᱧ ᱞᱟᱹᱭᱮᱫᱼᱟ ᱞᱤᱧ ᱡᱮ ᱱᱤᱛᱚᱜ ᱟᱵᱚ ᱡᱚᱛᱚ ᱜᱮ ᱪᱟᱸᱜᱟᱭ ᱢᱟ ᱫᱚᱨᱠᱟᱨ ᱠᱟᱱ ᱜᱮᱭᱟ, ᱮᱱᱛᱮ ᱨᱮᱦᱚᱸ ᱥᱟᱹᱨᱤ ᱠᱟᱛᱷᱟ ᱵᱚ ᱵᱟᱰᱟᱭ ᱡᱚᱝᱟᱜᱼᱟ᱾ ᱡᱟᱦᱟᱸᱭ ᱠᱚ ᱡᱩᱫᱤ ᱟᱵᱚ ᱯᱟᱥᱴᱚᱨ ᱵᱟᱡᱮᱱᱫᱚᱨ ᱢᱤᱱᱤᱥᱴᱨᱤ ᱨᱮᱵᱚᱱ ᱪᱟᱞᱟᱜ ᱠᱟᱱᱟ ᱟᱨ ᱵᱚᱱ ᱪᱟᱞᱟᱜ ᱞᱟᱹᱜᱤᱫᱚᱜ ᱠᱟᱱᱟ, ᱛᱚᱵᱮ ᱡᱚᱛᱚ ᱦᱚᱲ ᱱᱚᱣᱟ ᱵᱚ ᱵᱟᱰᱟᱭ ᱡᱚᱝᱟᱜᱼᱟ ᱡᱮ ᱚᱸᱰᱮ ᱪᱟᱞᱟᱣ ᱠᱟᱛᱮ ᱪᱮᱫ ᱞᱮᱠᱟ ᱟᱠᱚᱣᱟᱜ ᱨᱩᱞ ᱠᱚ ᱢᱮᱱᱟᱜᱼᱟ, ᱠᱤᱪᱷᱤ ᱵᱚ ᱵᱟᱰᱟᱭ ᱠᱟᱜᱼᱟ᱾ ᱥᱚᱵᱥᱮ ᱯᱨᱚᱛᱷᱚᱢ ᱡᱟᱦᱟᱸᱭ ᱫᱚ ᱪᱟᱞᱟᱜ ᱠᱟᱱᱟ ᱠᱚ ᱟᱨ ᱟᱠᱚ ᱫᱚ ᱜᱮᱴ ᱨᱮ ᱧᱩᱛᱩᱢ ᱮᱱᱴᱨᱤ ᱦᱩᱭᱩᱜ ᱠᱟᱱ ᱛᱟᱠᱚᱣᱟ, ᱥᱟᱶᱛᱮ ᱟᱠᱚ ᱞᱟᱹᱜᱤᱫ ᱛᱮ ᱡᱟᱦᱟᱸ ᱫᱚ ᱞᱮ ᱦᱮᱱᱰ ᱯᱨᱮᱭᱟᱨ ᱵᱚᱱ ᱢᱮᱛᱟᱜ ᱠᱟᱱᱟ, ᱚᱱᱟ ᱞᱟᱹᱜᱤᱫ ᱛᱮ ᱡᱩᱫᱤ ᱡᱟᱦᱟᱸᱭ ᱥᱟᱱᱟ ᱠᱚᱣᱟ, ᱩᱱᱠᱩ ᱞᱟᱹᱜᱤᱫ ᱵᱟᱨᱭᱟ ᱠᱟᱣᱩᱱᱴᱟᱨ ᱢᱮᱱᱟᱜᱼᱟ, ᱡᱟᱦᱟᱸ ᱫᱚ ᱢᱤᱫᱴᱟᱜ ᱫᱚ ᱯᱷᱨᱤ ᱞᱮ ᱦᱮᱱᱰ ᱯᱨᱮᱭᱟᱨ ᱟᱨ ᱢᱤᱫᱴᱟᱜ ᱫᱚ ᱯᱩᱭᱥᱟᱹ ᱛᱮ᱾ ᱟᱫᱚ ᱯᱩᱭᱥᱟᱹ ᱛᱮᱭᱟᱜ ᱫᱚ ᱟᱹᱵᱤᱱ ᱞᱟᱹᱭ ᱟᱹᱵᱤᱱ ᱠᱟᱱᱟᱞᱤᱧ, ᱡᱟᱦᱟᱸᱭ ᱜᱮᱵᱚ ᱪᱟᱞᱟᱜ ᱠᱟᱱᱟ, ᱯᱩᱭᱥᱟᱹ ᱛᱮᱭᱟᱜ ᱨᱮ ᱫᱚ ᱦᱟᱸᱜ ᱦᱩᱭᱩᱜ ᱠᱟᱱᱟ 25,000 ᱠᱷᱚᱱ ᱮᱦᱚᱵ ᱠᱟᱛᱮ 50,000, 45,000 ᱟᱨ ᱦᱟᱱᱛᱮ 80,000, 1 ᱞᱟᱠᱷ, 2 ᱞᱟᱠᱷ ᱚᱱᱠᱟ ᱦᱚᱸᱠᱚ ᱮᱢᱮᱫ ᱜᱮᱭᱟ᱾ ᱱᱚᱰᱮ ᱞᱤᱧ ᱠᱮᱪᱮᱫ ᱵᱤᱱᱟ ᱡᱮ ᱯᱩᱭᱥᱟᱹ ᱛᱮᱭᱟᱜ ᱫᱚ ᱠᱤᱪᱷᱤ ᱚᱱᱠᱟᱱ ᱯᱟᱣᱟᱨ ᱧᱚᱜ ᱯᱨᱟᱨᱛᱷᱚᱱᱟ ᱦᱩᱭᱩᱜᱚᱜᱼᱟ ᱥᱮ ᱯᱷᱨᱤ ᱛᱮᱭᱟᱜ ᱫᱚ ᱚᱱᱠᱟᱱ ᱪᱮᱫ ᱦᱚᱸ ᱵᱮᱱᱤᱯᱷᱤᱴ ᱵᱟᱝ ᱦᱩᱭᱩᱜᱚᱜᱼᱟ? ᱛᱚ ᱱᱚᱰᱮ ᱟᱹᱵᱤᱱ ᱠᱤᱪᱷᱤ ᱵᱤᱱ ᱞᱟᱹᱭ ᱞᱮᱠᱷᱟᱱ ᱱᱟᱯᱟᱭᱚᱜᱼᱟ, ᱡᱮᱦᱮᱛᱩ ᱟᱹᱵᱤᱱ ᱫᱚᱵᱤᱱ ᱧᱮᱞ ᱟᱠᱟᱫᱼᱟ ᱟᱨ ᱚᱱᱟ ᱡᱟᱭᱜᱟ ᱵᱤᱱ ᱥᱮᱱ ᱟᱠᱟᱱᱟ᱾ ᱛᱚ ᱚᱱᱟᱛᱮ ᱡᱟᱦᱟᱸ ᱛᱤᱱᱟᱹᱜ ᱯᱩᱭᱥᱟᱹ ᱠᱚ ᱮᱢᱮᱫ ᱠᱟᱱᱟ ᱟᱨ ᱡᱟᱦᱟᱸ ᱛᱤᱱᱟᱹᱜ ᱯᱩᱭᱥᱟᱹ ᱵᱟᱠᱚ ᱮᱢᱮᱫ ᱠᱟᱱᱟ, ᱛᱚ ᱩᱱᱠᱩ ᱚᱱᱟ ᱯᱩᱭᱥᱟᱹ ᱮᱢ ᱟᱨ ᱵᱟᱝ ᱮᱢ ᱨᱮ ᱚᱱᱟ ᱯᱨᱟᱨᱛᱷᱚᱱᱟ ᱨᱮᱱᱟᱜ ᱯᱷᱚᱨᱚᱠ ᱢᱮᱱᱟᱜᱼᱟ ᱠᱤ? ᱚᱱᱠᱟᱱᱟᱜ ᱫᱚ ᱡᱟᱦᱟᱱᱟᱜ ᱫᱚ ᱯᱷᱚᱨᱚᱠ ᱫᱚ ᱵᱟᱹᱪᱩᱜᱼᱟ᱾ ᱡᱟᱦᱟᱸ ᱞᱤᱧ ᱧᱮᱞᱮᱜᱼᱟ, ᱟᱹᱞᱤᱧ ᱥᱮᱱ ᱠᱟᱛᱮ ᱜᱮᱞᱤᱧ ᱧᱮᱞ ᱠᱮᱜᱼᱟ᱾ ᱟᱹᱞᱤᱧ ᱵᱟᱱᱟ ᱦᱚᱲ ᱵᱩᱰᱷᱟᱹ ᱵᱩᱰᱷᱤ ᱞᱤᱧ ᱥᱮᱱ ᱞᱮᱱᱟ ᱟᱨ ᱟᱹᱞᱤᱧ ᱦᱚᱸᱞᱤᱧ ᱧᱮᱞ ᱟᱹᱜᱩ ᱠᱮᱜᱼᱟ ᱡᱮ ᱚᱸᱰᱮ ᱫᱚ ᱞᱮ ᱦᱮᱱᱰ ᱯᱨᱮᱭᱟᱨ ᱞᱟᱹᱜᱤᱫ ᱛᱮ ᱡᱚᱛᱚ ᱦᱚᱲᱟᱜ ᱞᱟᱹᱜᱤᱫ ᱛᱮ ᱯᱷᱨᱤ ᱜᱮ ᱯᱨᱮᱭᱟᱨᱚᱜ ᱠᱟᱱᱟ, ᱢᱮᱱᱠᱷᱟᱱ ᱯᱩᱭᱥᱟᱹ ᱡᱟᱦᱟᱸ ᱦᱟᱛᱟᱜ ᱠᱟᱱᱟ, ᱚᱱᱟ ᱫᱚ ᱱᱚᱝᱠᱟ ᱥᱤᱥᱴᱮᱢ ᱢᱮᱱᱟᱜᱼᱟ, ᱡᱟᱦᱟᱸᱭ ᱠᱚ ᱯᱩᱭᱥᱟᱹ ᱮᱢ ᱠᱟᱛᱮ ᱞᱮ ᱦᱮᱱᱰ ᱯᱨᱮᱭᱟᱨ ᱥᱟᱱᱟᱭᱮᱫ ᱠᱚᱣᱟ, ᱟᱨ ᱩᱱᱠᱩ ᱫᱚ ᱚᱞᱜᱟ ᱨᱮ ᱢᱤᱫᱴᱟᱝ ᱨᱩᱢ ᱢᱮᱱᱟᱜᱼᱟ, ᱡᱟᱦᱟᱸ ᱫᱚ ᱚᱸᱰᱮ ᱠᱚ ᱯᱨᱟᱨᱛᱷᱱᱟ ᱟᱠᱚ ᱠᱟᱱᱟ᱾ ᱟᱨ ᱡᱩᱫᱤ ᱟᱹᱵᱤᱱ ᱯᱩᱭᱥᱟᱹ ᱵᱤᱱ ᱮᱢᱮᱜᱼᱟ ᱟᱨ ᱮᱢ ᱠᱟᱛᱮ ᱵᱤᱱ ᱯᱨᱟᱨᱛᱷᱱᱟ ᱦᱚᱪᱚᱜ ᱞᱟᱹᱜᱤᱫ ᱟᱹᱵᱤᱱ ᱦᱚᱸ ᱚᱱᱟ ᱛᱟᱹᱢᱵᱩ ᱵᱷᱤᱛᱤᱨ ᱨᱮᱜᱮ ᱵᱤᱱ ᱫᱩᱲᱩᱵ ᱟᱠᱟᱱᱟ, ᱵᱟᱠᱷᱟᱱ ᱜᱷᱮᱨᱟᱣ ᱵᱷᱤᱛᱤᱨ ᱨᱮᱜᱮ, ᱟᱨ ᱚᱱᱟ ᱡᱟᱦᱟᱸ ᱟᱠᱚᱣᱟᱜ ᱨᱩᱢ ᱢᱮᱱᱟᱜᱼᱟ, ᱚᱸᱰᱮ ᱵᱟᱹᱵᱤᱱ ᱥᱮᱴᱮᱨ ᱫᱟᱲᱮᱭᱟᱜᱼᱟ, ᱮᱱᱠᱷᱟᱱ ᱯᱩᱭᱥᱟᱹ ᱮᱢ ᱠᱟᱛᱮ ᱦᱚᱸ ᱟᱹᱵᱤᱱ ᱞᱟᱹᱜᱤᱫ ᱞᱮ ᱦᱮᱱᱰ ᱯᱨᱮᱭᱟᱨ ᱫᱚ ᱵᱟᱭ ᱦᱩᱭ ᱫᱟᱲᱮᱭᱟᱜᱼᱟ᱾ ᱪᱮᱫᱟᱜ ᱥᱮ ᱚᱸᱰᱮ ᱫᱚ ᱡᱟᱦᱟᱸ ᱛᱤᱱᱟᱹᱜ ᱠᱚ ᱮᱢ ᱠᱟᱜᱼᱟ, ᱩᱱᱠᱩ ᱜᱮ ᱥᱮᱱ ᱢᱟᱲᱟᱝ ᱠᱚᱜᱼᱟ ᱠᱚ, ᱟᱨ ᱪᱮᱫ ᱞᱮᱠᱟ ᱯᱨᱳᱜᱨᱟᱢ ᱪᱟᱵᱟᱜᱼᱟ, ᱚᱱᱟ ᱯᱚᱨᱮ ᱜᱮ ᱦᱟᱸᱜ ᱚᱱᱟ ᱞᱮ ᱦᱮᱱᱰ ᱯᱨᱮᱭᱟᱨ ᱫᱚᱠᱚ ᱯᱨᱮᱭᱟᱨᱟ᱾ ᱟᱨ ᱡᱟᱦᱟᱸ ᱟᱵᱚ ᱵᱚᱱ ᱵᱷᱤᱰᱤᱭᱳ ᱨᱮᱵᱚᱱ ᱧᱮᱞᱮᱫ ᱠᱚᱣᱟ, ᱡᱟᱦᱟᱸ ᱫᱚ ᱪᱟᱸᱜᱟᱭᱚᱜ ᱠᱟᱱᱟ ᱠᱚ, ᱚᱱᱟ ᱫᱚ ᱡᱚᱛᱚ ᱦᱚᱲᱟᱜ ᱫᱚ ᱵᱟᱝ ᱫᱮᱠᱷᱟᱜ ᱠᱟᱱᱟ, ᱡᱚᱛᱚ ᱦᱚᱲᱟᱜ ᱵᱟᱠᱚ ᱩᱫᱩᱜ ᱫᱟᱲᱮᱭᱟᱜ ᱠᱟᱱᱟ᱾ ᱪᱮᱫᱟᱜ ᱥᱮ ᱚᱸᱰᱮ ᱢᱚᱬᱮ ᱦᱚᱲ, ᱛᱩᱨᱩᱭ ᱦᱚᱲ ᱫᱷᱟᱹᱨᱤᱡᱟᱜ ᱜᱮ, ᱟᱨ ᱵᱟᱠᱷᱟᱱ ᱯᱮ ᱯᱩᱱ ᱦᱚᱲᱟᱜ ᱜᱮᱠᱚ ᱩᱫᱩᱜᱮᱜᱼᱟ᱾ ᱛᱚ ᱟᱹᱞᱤᱧ ᱟᱨᱦᱚᱸ ᱱᱚᱰᱮ ᱞᱤᱧ ᱠᱮᱪᱮᱫᱮᱫ ᱵᱤᱱᱟ ᱡᱮ ᱡᱟᱦᱟᱸ ᱛᱤᱱᱟᱹᱜ ᱵᱟᱭᱵᱮᱞ ᱟᱹᱞᱤᱧ ᱞᱤᱧ ᱵᱟᱰᱟᱭ ᱟᱠᱟᱫᱼᱟ, ᱵᱟᱭᱵᱮᱞ ᱨᱮᱱᱟᱜ ᱢᱮᱱ ᱫᱚ ᱱᱚᱣᱟ ᱠᱟᱱᱟ, ᱟᱨ ᱡᱟᱦᱟᱸ ᱟᱵᱚ ᱛᱮᱦᱮᱧ ᱡᱮᱦᱮᱛᱩ ᱠᱷᱨᱤᱥᱴᱟᱱ ᱢᱤᱱᱤᱥᱴᱨᱤ ᱡᱟᱦᱟᱸ ᱵᱚ ᱧᱮᱞᱮᱫ ᱠᱟᱱᱟ, ᱛᱚ ᱯᱩᱭᱥᱟᱹ ᱨᱮᱱᱟᱜ ᱢᱮᱴᱟᱨ ᱡᱚᱠᱷᱚᱱ ᱨᱟᱠᱟᱵ ᱠᱟᱱᱟ ᱯᱨᱟᱨᱛᱷᱚᱱᱟ ᱨᱮᱱᱟᱜ, ᱡᱮᱦᱮᱛᱩ ᱵᱟᱭᱵᱮᱞ ᱨᱮ ᱱᱚᱣᱟ ᱚᱞ ᱟᱠᱟᱱᱟ, ᱟᱯᱮ ᱫᱚ ᱥᱮᱸᱛ ᱢᱮᱸᱛ ᱯᱮ ᱧᱟᱢ ᱟᱠᱟᱫᱼᱟ ᱟᱨ ᱥᱮᱸᱛ ᱢᱮᱸᱛ ᱯᱮ ᱮᱢᱟ ᱟᱠᱚᱣᱟ, ᱵᱟᱝ ᱯᱷᱨᱤ ᱛᱮᱯᱮ ᱧᱟᱢ ᱟᱠᱟᱫ, ᱯᱷᱨᱤ ᱛᱮᱯᱮ ᱮᱢᱟ ᱟᱠᱚᱣᱟ᱾ ᱛᱚ ᱱᱚᱣᱟ ᱠᱚ ᱪᱮᱛᱟᱱ ᱨᱮ ᱟᱹᱵᱤᱱ ᱟᱨ ᱪᱮᱫ ᱚᱱᱠᱟᱱᱟᱜ ᱵᱷᱩᱞ ᱵᱤᱱ ᱧᱮᱞᱮᱫᱼᱟ ᱠᱤ? ᱱᱚᱣᱟ ᱢᱟ ᱥᱟᱹᱨᱤ ᱠᱟᱛᱷᱟ ᱠᱟᱱ ᱜᱮᱭᱟ, ᱵᱟᱭᱵᱮᱞ ᱨᱮᱦᱚᱸ ᱚᱞ ᱟᱠᱟᱱ ᱜᱮᱭᱟ, ᱡᱚᱛᱚ ᱜᱮᱵᱚ ᱯᱟᱲᱦᱟᱣ ᱟᱠᱟᱫ ᱜᱮᱭᱟ, ᱟᱨ ᱟᱡ ᱦᱚᱸ ᱱᱤᱡᱮᱛᱮ ᱞᱟᱹᱭᱮᱫ ᱜᱮᱭᱟᱭ ᱡᱮ ᱱᱚᱣᱟ ᱫᱚ ᱯᱷᱨᱤ ᱜᱮ ᱦᱩᱭᱩᱜᱼᱟ ᱢᱮᱱᱛᱮ᱾ ᱢᱮᱱᱠᱷᱟᱱ ᱟᱡ ᱨᱤᱱ ᱥᱟᱶᱛᱮ ᱡᱟᱦᱟᱸ ᱴᱤᱢ ᱠᱚᱠᱚ ᱵᱮᱱᱟᱣ ᱟᱠᱟᱱᱟ, ᱩᱱᱠᱩ ᱠᱚ ᱢᱮᱱᱮᱫ ᱠᱟᱱᱟ ᱡᱮ ᱱᱚᱣᱟ ᱫᱚ ᱱᱚᱝᱠᱟ ᱜᱮᱞᱮ ᱨᱩᱞ ᱢᱮᱱᱟᱜᱼᱟ ᱛᱟᱞᱮ, ᱟᱨ ᱱᱚᱣᱟ ᱫᱚ ᱟᱯᱮ ᱮᱢ ᱞᱮᱠᱷᱟᱱ ᱯᱮ ᱟᱯᱮᱭᱟᱜ ᱞᱟᱹᱜᱤᱫ ᱛᱮ ᱞᱚᱜᱚᱱ ᱛᱮ ᱯᱨᱟᱨᱛᱷᱚᱱᱟ ᱦᱚᱸ ᱦᱩᱭᱩᱜᱼᱟ, ᱟᱨ ᱚᱱᱠᱟ ᱥᱤᱥᱴᱮᱢ ᱠᱟᱛᱮ ᱩᱱᱠᱩ ᱫᱚᱠᱚ ᱠᱚᱭᱮᱫ ᱠᱚᱣᱟ᱾ ᱯᱩᱭᱥᱟᱹ ᱠᱚ ᱮᱢ ᱠᱚ ᱠᱚᱭᱮᱫ ᱠᱚᱣᱟ, ᱵᱟᱝ? ᱚᱱᱠᱟ ᱡᱚᱵᱚᱨ ᱡᱚᱥᱛᱤ ᱵᱟᱠᱚ ᱠᱚᱭᱮᱫ ᱠᱚᱣᱟ, ᱢᱮᱱᱠᱷᱟᱱ ᱟᱠᱚ ᱫᱚᱠᱚ ᱞᱟᱹᱭᱮᱫᱼᱟ, ᱡᱟᱦᱟᱸᱭ ᱡᱩᱫᱤ ᱟᱯᱮ ᱞᱮ ᱯᱨᱮᱭᱟᱨ ᱥᱟᱱᱟᱭᱮᱫ ᱯᱮᱭᱟ, ᱩᱱᱠᱩ ᱞᱟᱹᱜᱤᱫ ᱟᱞᱟᱜᱽ ᱨᱩᱢ ᱫᱚᱦᱚ ᱟᱠᱟᱱᱟ᱾ ᱟᱫᱚ ᱢᱟᱲᱟᱝ ᱛᱮ ᱚᱱᱟ ᱯᱷᱨᱚᱢ ᱧᱟᱢᱚᱜᱼᱟ, ᱡᱟᱦᱟᱸ ᱫᱚ 25,000 ᱠᱷᱚᱱ ᱪᱮᱛᱟᱱ ᱟᱢ ᱮᱱᱴᱨᱤ ᱠᱟᱛᱮ ᱮᱢ ᱮᱢ ᱫᱟᱲᱮᱭᱟᱜᱼᱟ᱾ ᱢᱮᱱᱠᱷᱟᱱ ᱦᱚᱲ ᱠᱚᱠᱚ ᱮᱢᱮᱫ ᱜᱮᱭᱟ᱾ ᱚᱱᱠᱟ ᱫᱚ ᱟᱹᱞᱤᱧ ᱞᱤᱧ ᱧᱮᱞ ᱠᱮᱫ ᱠᱚᱣᱟ, ᱟᱹᱰᱤ ᱜᱟᱱ ᱦᱚᱲ ᱜᱮᱠᱚ ᱮᱢᱮᱫ ᱜᱮᱭᱟ, ᱟᱨ ᱟᱹᱰᱤ ᱜᱟᱱ ᱦᱚᱲ ᱮᱢ ᱠᱟᱛᱮ ᱦᱚᱸ ᱯᱨᱮᱭᱟᱨ ᱵᱟᱝ ᱦᱩᱭ ᱫᱟᱲᱮᱭᱟᱜ ᱠᱟᱱ ᱜᱮ ᱛᱟᱠᱚᱣᱟ, ᱚᱱᱟ ᱦᱚᱸᱠᱚ ᱞᱟᱹᱭᱮᱫ ᱜᱮᱭᱟ, ᱟᱨ ᱞᱤᱧ ᱧᱮᱞ ᱠᱮᱫ ᱠᱚᱣᱟ᱾ ᱢᱮᱱᱠᱷᱟᱱ ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ ᱡᱮ ᱛᱮᱦᱮᱧ ᱡᱮᱦᱮᱛᱩ ᱟᱭᱢᱟ ᱦᱚᱲ ᱤᱭᱩᱴᱩᱵᱽ ᱠᱚᱨᱮ ᱠᱚ ᱧᱮᱞᱮᱫ ᱠᱟᱱᱟ, ᱦᱳᱭ᱾ ᱛᱚ ᱤᱭᱩᱴᱩᱵᱽ ᱠᱚᱨᱮ ᱧᱮᱞ ᱠᱟᱛᱮ ᱠᱚ ᱪᱟᱞᱟᱜᱚᱜ ᱠᱟᱱᱟ, ᱟᱭᱢᱟ ᱦᱚᱲ ᱠᱚ ᱪᱟᱞᱟᱜ ᱠᱟᱱᱟ, ᱡᱟᱛᱨᱟ ᱞᱮᱠᱟ ᱦᱩᱭ ᱫᱟᱲᱮᱭᱟᱜᱼᱟ, ᱦᱳᱭ᱾ ᱪᱮᱫᱟᱜ ᱥᱮ ᱟᱹᱵᱤᱱ ᱵᱤᱱ ᱧᱮᱞ ᱟᱠᱟᱫᱼᱟ᱾ ᱧᱮᱞ ᱟᱠᱟᱫ ᱞᱤᱧ, ᱚᱸᱰᱮ ᱟᱹᱰᱤ ᱜᱟᱱ ᱞᱟᱠᱷ ᱞᱟᱠᱷ ᱦᱚᱲ ᱠᱚ ᱡᱟᱨᱣᱟᱜ ᱠᱟᱱᱟ, ᱡᱟᱦᱟᱸ ᱫᱚ ᱡᱟᱸᱜᱟ ᱫᱚᱦᱚ ᱞᱟᱹᱜᱤᱫ ᱡᱟᱭᱜᱟ ᱵᱟᱹᱱᱩᱜᱼᱟ᱾ ᱟᱨ ᱡᱷᱚᱛᱚ ᱦᱚᱲ ᱠᱚ ᱵᱮᱥᱚᱜ ᱠᱟᱱᱟ ᱠᱤ? ᱚᱱᱠᱟ ᱫᱚ ᱡᱚᱛᱚ ᱦᱚᱲ ᱫᱚ ᱵᱟᱹᱞᱤᱧ ᱧᱮᱞ ᱞᱮᱫ ᱠᱚᱣᱟ, ᱢᱮᱱᱠᱷᱟᱱ ᱵᱟᱨ ᱯᱮ ᱦᱚᱲ ᱡᱟᱦᱟᱸ ᱫᱚ ᱟᱵᱚ ᱡᱚᱛᱚ ᱜᱮ ᱟᱵᱚ ᱪᱮᱱᱮᱞ ᱠᱚᱨᱮ ᱵᱚ ᱧᱮᱞᱮᱫ ᱠᱚᱣᱟ, ᱤᱭᱩᱴᱩᱵᱽ ᱠᱚᱨᱮ ᱵᱚ ᱧᱮᱞᱮᱫ ᱠᱚᱣᱟ, ᱵᱟᱥ ᱤᱱᱟᱹᱜ ᱫᱷᱟᱨᱟ ᱜᱮ ᱚᱸᱰᱮ ᱫᱚᱠᱚ ᱪᱟᱸᱜᱟᱭᱚᱜ ᱠᱟᱱᱟ᱾ ᱟᱨ ᱚᱱᱟ ᱠᱷᱚᱱᱟᱜ ᱵᱟᱹᱲᱛᱤ ᱫᱚ ᱟᱨᱦᱚᱸ ᱟᱞᱟᱜᱽ ᱛᱮ ᱯᱨᱟᱨᱛᱷᱚᱱᱟ ᱠᱚ ᱦᱩᱭᱩᱜ ᱠᱟᱱᱟ, ᱚᱸᱰᱮ ᱫᱚ ᱟᱹᱞᱤᱧ ᱦᱚᱸ ᱵᱟᱹᱞᱤᱧ ᱧᱮᱞ ᱫᱟᱲᱮᱭᱟᱫ ᱠᱚᱣᱟ᱾ ᱪᱮᱫᱟᱜ ᱥᱮ ᱟᱨᱦᱚᱸ ᱟᱠᱚᱣᱟᱜ ᱡᱟᱦᱟᱸ ᱨᱮ ᱟᱞᱟᱜᱽ ᱨᱮ ᱨᱩᱢ ᱠᱚᱠᱚ ᱵᱮᱱᱟᱣ ᱟᱠᱟᱫ ᱠᱚᱣᱟ ᱨᱩᱜᱤ ᱠᱚ ᱞᱟᱹᱜᱤᱫ ᱛᱮ, ᱚᱸᱰᱮ ᱩᱱᱠᱩ ᱥᱟᱞ ᱥᱟᱞ ᱠᱷᱚᱱ ᱟᱫᱷᱟᱱ ᱠᱚᱫᱚ ᱨᱩᱜᱤ ᱠᱚ ᱢᱮᱱᱟᱜ ᱠᱚᱜᱮᱭᱟ, ᱞᱟᱝᱲᱟ ᱠᱚᱦᱚᱸ ᱢᱮᱱᱟᱜ ᱠᱚᱜᱮᱭᱟ, ᱟᱨ ᱟᱭᱢᱟ ᱚᱱᱠᱟᱱ ᱡᱟᱦᱟᱸ ᱫᱚ ᱞᱟᱠᱣᱟ ᱵᱤᱢᱟᱨᱤ ᱠᱚᱦᱚᱸ ᱢᱮᱱᱟᱜ ᱠᱚᱜᱮᱭᱟ᱾ ᱩᱱᱠᱩ ᱚᱠᱚᱭ ᱫᱚ 6 ᱢᱟᱹᱦᱱᱟᱹ ᱠᱷᱚᱱ, ᱚᱠᱚᱭ ᱫᱚ 1 ᱵᱚᱨᱥᱚ ᱠᱷᱚᱱ, ᱚᱠᱚᱭ ᱫᱚ 1.5 ᱵᱚᱨᱥᱚ ᱦᱚᱸᱠᱚ ᱦᱩᱭᱩᱜ ᱠᱟᱱᱟ, ᱢᱮᱱᱠᱷᱟᱱ ᱚᱱᱠᱟ ᱜᱮ ᱢᱮᱱᱟᱜ ᱠᱚᱣᱟ᱾ ᱟᱨ ᱡᱟᱦᱟᱸ ᱩᱱᱠᱩ ᱡᱚᱠᱷᱚᱱ ᱞᱤᱧ ᱠᱩᱞᱤᱭᱮᱫ ᱠᱚᱣᱟ, "ᱪᱮᱫᱟᱜ ᱟᱯᱮ ᱫᱚ ᱪᱟᱸᱜᱟᱭ ᱠᱟᱛᱮ ᱚᱲᱟᱜ ᱛᱮᱫᱚ ᱵᱟᱯᱮ ᱥᱮᱱᱚᱜ ᱠᱟᱱᱟ?" ᱟᱫᱚ ᱠᱚ ᱢᱮᱱᱮᱫᱼᱟ, "ᱦᱟᱯᱮ, ᱱᱚᱰᱮ ᱠᱚ ᱞᱟᱹᱭ ᱟᱠᱟᱫᱼᱟ, ᱡᱟᱦᱟᱸ ᱛᱤᱱᱟᱹᱜ ᱜᱮ ᱢᱮᱱᱟᱜ ᱯᱮᱭᱟ, ᱯᱨᱚᱵᱷᱩ ᱚᱠᱟ ᱦᱤᱞᱳᱜ ᱦᱟᱸᱜ ᱟᱯᱮ ᱦᱚᱸ ᱟᱯᱮ ᱞᱟᱹᱜᱤᱫ ᱛᱮ ᱯᱟᱥᱴᱚᱨ ᱫᱣᱟᱨᱟ ᱛᱮ ᱟᱯᱮᱭᱟᱜ ᱧᱩᱛᱩᱢ ᱟᱣᱟᱡᱽ ᱮ ᱨᱟᱠᱟᱵᱟᱭ, ᱤᱱᱟᱹ ᱦᱤᱞᱳᱜ ᱟᱯᱮ ᱦᱚᱸ ᱢᱟᱲᱟᱝ ᱥᱮᱫ ᱦᱮᱡ ᱠᱟᱛᱮ ᱟᱯᱮᱭᱟᱜ ᱞᱟᱹᱜᱤᱫ ᱯᱨᱮᱭᱟᱨᱚᱜᱼᱟ, ᱟᱯᱮ ᱦᱚᱸᱯᱮ ᱵᱩᱜᱤᱜᱼᱟ᱾ ᱟᱫᱚ ᱩᱱᱠᱩ ᱫᱚᱠᱚ ᱦᱚᱨᱦᱚ ᱟᱠᱟᱫᱼᱟ ᱚᱱᱮ ᱡᱟᱦᱟᱸ ᱫᱚ ᱥᱤᱞᱦᱟᱹ ᱠᱩᱸᱰᱟᱹ ᱨᱮ ᱥᱮᱫᱟᱭ ᱦᱟᱯᱲᱟᱢ ᱠᱚᱠᱚ ᱦᱚᱨᱦᱚ ᱞᱮᱫ ᱥᱤᱥᱴᱮᱢ, ᱡᱟᱦᱟᱸ ᱫᱚ ᱥᱮᱨᱢᱟ ᱫᱩᱛᱮ ᱦᱤᱡᱩᱜᱼᱟ, ᱫᱟᱜ ᱮ ᱦᱤᱞᱟᱹᱣ ᱞᱮᱠᱷᱟᱱ ᱜᱮ ᱩᱱᱠᱩ ᱚᱸᱰᱮ ᱠᱚ ᱟᱬᱜᱚᱱ ᱠᱟᱱᱟ ᱟᱨ ᱠᱚ ᱪᱟᱸᱜᱟᱭᱚᱜ ᱠᱟᱱᱟ᱾ ᱚᱱᱟ ᱥᱤᱥᱴᱮᱢ ᱩᱱᱠᱩ ᱦᱚᱸ ᱚᱸᱰᱮ ᱠᱚ ᱛᱚᱞ ᱫᱚᱦᱚ ᱟᱠᱟᱱᱟ᱾ ᱟᱪᱪᱷᱟ, ᱟᱨ ᱚᱱᱟ ᱢᱤᱱᱤᱥᱴᱨᱤ ᱡᱟᱦᱟᱸ ᱵᱤᱱ ᱧᱮᱞ ᱠᱮᱜᱼᱟ, ᱡᱟᱦᱟᱸ ᱛᱤᱱᱟᱹᱜ ᱟᱹᱵᱤᱱᱟᱜ ᱚᱱᱩᱵᱷᱚᱵ ᱚᱸᱰᱮᱱᱟᱜ, ᱟᱨ ᱪᱮᱫ ᱪᱮᱫ ᱠᱚ ᱚᱱᱟ ᱚᱸᱰᱮ ᱦᱩᱭᱩᱜᱚᱜ ᱠᱟᱱᱟ, ᱚᱱᱟ ᱠᱚ ᱵᱟᱵᱚᱫ ᱛᱮ ᱡᱟᱦᱟᱸ ᱛᱤᱱᱟᱹᱜ ᱥᱟᱹᱨᱤ ᱢᱟᱨᱥᱟᱞ ᱠᱚ ᱧᱮᱞᱟ, ᱩᱱᱠᱩ ᱠᱚ ᱵᱟᱰᱟᱭ ᱫᱟᱲᱮᱭᱟᱜᱼᱟ ᱡᱮ ᱛᱤᱱᱟᱹᱜ ᱜᱟᱱ ᱥᱟᱹᱨᱤᱭᱟᱜ ᱦᱩᱭᱩᱜᱚᱜ ᱠᱟᱱᱟ ᱢᱮᱱᱛᱮ, ᱟᱨ ᱥᱟᱹᱨᱤᱭᱟᱜ ᱪᱮᱫ ᱠᱟᱱᱟ ᱚᱸᱰᱮᱱᱟᱜ, ᱚᱱᱟ ᱨᱮᱱᱟᱜ ᱜᱷᱚᱴᱚᱱᱟ ᱥᱚᱵ ᱡᱚᱛᱚ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱟᱨ ᱚᱸᱰᱮ ᱫᱚ ᱡᱟᱦᱟᱸ ᱫᱚ ᱟᱵᱚ ᱵᱚᱱ ᱪᱟᱞᱟᱜᱼᱟ, ᱡᱟᱦᱟᱸ ᱨᱮᱜᱮ ᱯᱨᱳᱜᱨᱟᱢ ᱵᱚᱱ ᱪᱟᱞᱟᱜᱼᱟ, ᱡᱚᱢᱟᱜ ᱧᱩᱣᱟᱜ ᱡᱚᱛᱚᱣᱟᱜ ᱵᱮᱵᱚᱥᱛᱷᱟ ᱛᱟᱦᱮᱱᱟ, ᱢᱮᱱᱠᱷᱟᱱ ᱚᱸᱰᱮ ᱞᱟᱹᱜᱤᱫ ᱫᱚ ᱡᱟᱦᱟᱸ ᱛᱤᱱᱟᱹᱜ ᱟᱢ ᱡᱚᱢ ᱥᱟᱱᱟᱢᱟ, ᱱᱟᱥᱛᱟ ᱠᱷᱚᱱ ᱮᱦᱚᱵ ᱠᱟᱛᱮ ᱛᱤᱠᱤᱱ ᱫᱟᱠᱟ, ᱟᱹᱭᱩᱵ ᱡᱚᱦᱚᱜ, ᱚᱱᱟ ᱡᱚᱛᱚ ᱯᱷᱤ ᱮᱢ ᱠᱟᱛᱮ ᱜᱮ ᱡᱚᱢ ᱦᱩᱭᱩᱜᱼᱟ᱾ ᱪᱮᱫᱟᱜ ᱥᱮ 50 ᱴᱟᱠᱟ ᱠᱷᱚᱱ ᱨᱟᱠᱟᱵ ᱠᱟᱛᱮ ᱡᱟᱦᱟᱸ ᱛᱤᱱᱟᱹᱜ ᱜᱮ 100-200 ᱴᱟᱠᱟ ᱚᱱᱠᱟ ᱯᱞᱮᱴ ᱠᱚ ᱫᱚᱦᱚ ᱟᱠᱟᱫᱼᱟ᱾ ᱟᱢ ᱛᱤᱱᱟᱹᱜ ᱜᱟᱱ ᱮᱢ ᱡᱚᱢ ᱫᱟᱲᱮᱭᱟᱜ ᱠᱟᱱᱟ, ᱢᱤᱫᱴᱟᱝ ᱥᱤᱸᱜᱟᱹᱲᱟᱹ ᱢᱟᱱᱮ 50 ᱴᱟᱠᱟ, ᱚᱱᱠᱟ ᱠᱷᱚᱱᱟᱜ ᱮᱦᱚᱵ ᱠᱟᱛᱮ ᱟᱨᱦᱚᱸ ᱡᱟᱦᱟᱸ ᱛᱤᱱᱟᱹᱜ ᱫᱟᱠᱟ ᱠᱚ ᱢᱮᱱᱟᱜᱼᱟ, 100 ᱴᱟᱠᱟ, 200, 150 ᱚᱱᱠᱟ ᱟᱢ ᱚᱱᱟ ᱦᱚᱸ ᱥᱟᱫᱟ ᱢᱤᱞᱮᱢ ᱡᱚᱢ ᱫᱟᱲᱮᱭᱟᱜᱼᱟ᱾ ᱚᱱᱠᱟ ᱦᱤᱥᱟᱹᱵ ᱛᱮ ᱟᱠᱚ ᱠᱚ, ᱟᱨ ᱚᱱᱟ ᱠᱟᱣᱩᱱᱴᱟᱨ ᱵᱷᱤᱛᱤᱨ ᱨᱮ ᱟᱠᱚ ᱠᱚ ᱵᱮᱱᱟᱣ ᱟᱠᱟᱫᱼᱟ᱾ ᱟᱪᱪᱷᱟ᱾ ᱛᱚᱵᱮ ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ, ᱛᱚ ᱟᱹᱞᱤᱧ ᱡᱟᱦᱟᱸ ᱵᱷᱤᱰᱤᱭᱳ ᱠᱚ ᱵᱟᱝ ᱤᱭᱩᱴᱩᱵᱽ ᱨᱮᱞᱤᱧ ᱧᱮᱞ ᱟᱠᱟᱫᱼᱟ, ᱡᱟᱦᱟᱸ ᱛᱤᱱᱟᱹᱜ ᱱᱚᱣᱟ ᱥᱩᱱᱩᱢ ᱠᱚ ᱟᱹᱠᱷᱨᱤᱧ ᱞᱤᱧ ᱧᱮᱞᱮᱫ ᱠᱚᱣᱟ, ᱛᱚ ᱱᱚᱣᱟ ᱠᱚᱫᱚ ᱥᱟᱹᱨᱤᱜᱮ ᱚᱸᱰᱮ ᱦᱚᱸ ᱦᱩᱭᱩᱜᱚᱜ ᱠᱟᱱᱟ ᱥᱮ ᱟᱨ ᱪᱮᱫ ᱠᱚ ᱚᱱᱟ ᱤᱭᱟᱹ ᱨᱮ ᱦᱩᱭᱩᱜᱚᱜ ᱠᱟᱱᱟ, ᱚᱱᱟ ᱵᱤᱱ ᱞᱟᱹᱭ ᱞᱮᱠᱷᱟᱱ ᱱᱟᱯᱟᱭ᱾ ᱥᱩᱱᱩᱢ ᱠᱚ ᱵᱟᱵᱚᱫ ᱛᱮ ᱚᱱᱟ 100 ᱴᱟᱠᱟ ᱠᱚ ᱫᱟᱢ ᱟᱠᱟᱫᱼᱟ, ᱡᱟᱦᱟᱸ ᱜᱮᱵᱤᱱ ᱤᱫᱤ, ᱥᱩᱱᱩᱢ ᱵᱟᱝ ᱥᱟᱵᱚᱱ, ᱡᱚᱛᱚᱣᱟᱜ 100 ᱴᱟᱠᱟ ᱠᱷᱚᱱ ᱪᱮᱛᱟᱱ ᱜᱮ ᱢᱮᱱᱟᱜᱼᱟ᱾ ᱥᱟᱵᱚᱱ ᱦᱚᱸᱠᱚ ᱟᱹᱠᱷᱨᱤᱧ? ᱥᱟᱵᱚᱱ ᱦᱚᱸᱠᱚ ᱟᱹᱠᱷᱨᱤᱧᱟ, ᱥᱩᱱᱩᱢ ᱦᱚᱸᱠᱚ ᱟᱹᱠᱷᱨᱤᱧᱟ, ᱟᱨ ᱦᱟᱥᱟ ᱦᱚᱸᱠᱚ ᱟᱹᱠᱷᱨᱤᱧᱟ, ᱡᱟᱦᱟᱸ ᱫᱚ ᱟᱠᱚ ᱠᱚ ᱞᱟᱹᱭᱮᱜᱼᱟ ᱱᱚᱣᱟ ᱦᱟᱥᱟ ᱫᱚ ᱯᱨᱚᱵᱷᱩ ᱡᱤᱥᱩ ᱢᱟᱹᱥᱤ ᱡᱟᱦᱟᱸ ᱥᱮᱫ ᱛᱮ ᱟᱡ ᱠᱨᱩᱥ ᱮ ᱜᱚᱜ ᱤᱫᱤ ᱞᱮᱫ ᱛᱟᱦᱮᱱ, ᱚᱱᱛᱮᱱᱟᱜ ᱦᱟᱥᱟ ᱠᱟᱱ ᱜᱮᱭᱟ, ᱚᱸᱰᱮ ᱠᱷᱚᱱ ᱠᱚ ᱟᱹᱜᱩ ᱟᱠᱟᱫᱼᱟ᱾ ᱟᱪᱪᱷᱟ, ᱟᱪᱪᱷᱟ᱾ ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ, ᱛᱚ ᱡᱟᱦᱟᱸ ᱛᱤᱱᱟᱹᱜ ᱚᱱᱟ ᱥᱩᱱᱩᱢ ᱠᱚ ᱟᱨ ᱡᱟᱦᱟᱸ ᱱᱟᱦᱟᱜ ᱥᱟᱵᱚᱱ ᱠᱚ, ᱱᱚᱣᱟ ᱠᱚᱫᱚ ᱚᱠᱟ ᱦᱤᱥᱟᱹᱵ ᱛᱮ ᱠᱚ ᱟᱹᱠᱷᱨᱤᱧᱮᱜᱼᱟ ᱠᱚ, ᱱᱚᱣᱟ ᱠᱚ ᱠᱤᱪᱷᱤ ᱵᱤᱱ ᱞᱟᱹᱭ ᱞᱮᱠᱷᱟᱱ ᱱᱟᱯᱟᱭ ᱠᱚᱜᱼᱟ᱾ ᱟᱨ ᱚᱱᱟ ᱥᱩᱱᱩᱢ ᱥᱟᱵᱚᱱ ᱠᱚ ᱵᱤᱥᱚᱭ ᱛᱮᱫᱚ ᱟᱹᱞᱤᱧ ᱦᱚᱸ ᱩᱱᱟᱹᱜ ᱵᱟᱹᱞᱤᱧ ᱵᱟᱲᱟᱭᱟ, ᱢᱮᱱᱠᱷᱟᱱ ᱟᱹᱞᱤᱧ ᱡᱟᱦᱟᱸ ᱢᱮᱫ ᱛᱮᱞᱤᱧ ᱧᱮᱞ ᱠᱮᱫ ᱠᱚᱣᱟ ᱟᱨ ᱟᱹᱞᱤᱧ ᱦᱚᱸᱞᱤᱧ ᱦᱟᱛᱟᱣ ᱵᱤᱰᱟᱹᱣ ᱠᱮᱜᱼᱟ ᱡᱮ ᱱᱚᱣᱟ ᱥᱩᱱᱩᱢ ᱪᱮᱫ ᱞᱮᱠᱟ ᱵᱮᱵᱷᱟᱨᱚᱜ ᱠᱟᱱᱟ, ᱟᱨ ᱧᱮᱞ ᱠᱮᱫ ᱠᱚᱣᱟᱞᱤᱧ ᱟᱡᱨᱮᱱ ᱴᱤᱢ ᱚᱱᱟ ᱢᱤᱫᱴᱟᱝ ᱨᱩᱢ ᱨᱮ ᱟᱹᱰᱤᱜᱟᱱ ᱵᱳᱛᱚᱞ ᱠᱚ ᱥᱩᱨ ᱟᱠᱟᱱᱟ ᱟᱨ ᱟᱹᱰᱤᱜᱟᱱ ᱥᱩᱱᱩᱢ ᱴᱤᱱ ᱨᱮᱠᱚ ᱟᱹᱜᱩ ᱟᱠᱟᱫᱼᱟ, ᱚᱸᱰᱮ ᱠᱚ ᱵᱷᱚᱨᱟᱣᱮᱫᱼᱟ᱾ ᱵᱷᱚᱨᱟᱣ ᱴᱷᱤᱠ ᱠᱟᱛᱮ ᱟᱨ ᱠᱚ ᱯᱮᱠᱤᱝ ᱠᱟᱜ ᱠᱟᱱᱟ᱾ ᱟᱫᱚ ᱚᱱᱟ ᱫᱚ ᱛᱤᱱ ᱡᱚᱦᱚᱜ ᱠᱚ ᱯᱨᱮᱭᱟᱨᱟᱜ ᱠᱟᱱᱟ, ᱚᱱᱟ ᱢᱟ ᱵᱟᱹᱞᱤᱧ ᱧᱮᱞᱮᱫ ᱠᱚᱣᱟ, ᱢᱮᱱᱠᱷᱟᱱ ᱦᱚᱸ ᱡᱟᱠᱩᱵᱟᱜ ᱵᱚᱪᱚᱱ ᱨᱮ ᱦᱤᱥᱟᱹᱵ ᱛᱮ ᱱᱚᱣᱟ ᱫᱚ ᱵᱮᱵᱷᱟᱨᱮᱫ ᱜᱮᱭᱟ ᱠᱚ᱾ ᱤᱠᱷᱟᱹᱱ ᱱᱚᱣᱟ ᱡᱟᱠᱩᱵᱟᱜ ᱨᱮᱫᱚ ᱩᱱᱤ ᱫᱚᱭ ᱢᱮᱱ ᱟᱠᱟᱫᱼᱟ, ᱡᱩᱫᱤ ᱡᱟᱦᱟᱸᱭ ᱨᱩᱜᱤ ᱢᱮᱱᱟᱭᱟ, ᱮᱱᱠᱷᱟᱱ ᱫᱚ ᱤᱧᱟᱹᱜ ᱧᱩᱛᱩᱢ ᱛᱮ ᱥᱩᱱᱩᱢ ᱚᱡᱚᱜ ᱟᱭ ᱯᱮ ᱟᱨ ᱯᱨᱟᱨᱛᱷᱱᱟᱭ ᱯᱮ ᱟᱨ ᱩᱱᱤᱭ ᱵᱩᱜᱤᱜᱼᱟ᱾ ᱢᱮᱱᱠᱷᱟᱱ ᱱᱚᱣᱟ ᱫᱚ ᱪᱮᱫ ᱞᱮᱠᱟ ᱠᱟᱛᱮ ᱠᱚ ᱟᱥᱤᱥᱟᱜ ᱠᱟᱱᱟ, ᱚᱱᱟ ᱫᱚ ᱵᱟᱹᱞᱤᱧ ᱧᱮᱞ ᱟᱠᱟᱫ ᱠᱚᱣᱟ᱾ ᱤᱠᱷᱟᱹᱱ ᱟᱹᱠᱷᱨᱤᱧ ᱫᱚᱞᱤᱧ ᱧᱮᱞ ᱞᱮᱫ ᱠᱚᱣᱟ ᱡᱮ ᱠᱚ ᱟᱹᱠᱷᱨᱤᱧᱮᱜᱼᱟ, ᱯᱮᱴᱤ ᱯᱮᱴᱤ ᱚᱸᱰᱮ ᱠᱚ ᱦᱟᱴ ᱠᱟᱜ ᱠᱟᱱᱟ᱾ ᱟᱹᱵᱤᱱ ᱡᱟᱦᱟᱸ ᱥᱩᱱᱩᱢ ᱵᱤᱱ ᱟᱹᱜᱩ ᱟᱠᱟᱫ ᱫᱚ, ᱵᱟᱝ ᱵᱤᱱ ᱟᱹᱜᱩ ᱞᱮᱫ ᱫᱚ, ᱚᱱᱟ ᱠᱚ ᱚᱡᱚᱜ ᱵᱟᱲᱟ ᱠᱟᱛᱮ ᱥᱮ ᱚᱱᱟ ᱠᱚ ᱞᱟᱜᱟᱣ ᱵᱟᱲᱟ ᱠᱟᱛᱮ ᱟᱹᱵᱤᱱ ᱪᱮᱫ ᱵᱮᱱᱤᱯᱷᱤᱴ ᱵᱤᱱ ᱧᱟᱢ ᱟᱠᱟᱫᱼᱟ? ᱛᱚ ᱱᱚᱣᱟ ᱠᱤᱪᱷᱤ ᱵᱟᱵᱚᱫ ᱛᱮᱵᱤᱱ ᱞᱟᱹᱭ ᱞᱮᱠᱷᱟᱱ ᱱᱟᱯᱟᱭᱚᱜᱼᱟ᱾ ᱟᱫᱚ ᱟᱹᱞᱤᱧ ᱡᱟᱦᱟᱸ ᱞᱤᱧ ᱟᱹᱜᱩ ᱞᱮᱜᱼᱟ, ᱚᱱᱟ ᱫᱚ ᱟᱹᱞᱤᱧ ᱫᱚ ᱞᱤᱧ ᱞᱟᱜᱟᱣ ᱵᱟᱲᱟ ᱠᱮᱫ ᱜᱮᱭᱟ᱾ ᱟᱫᱚ ᱞᱟᱜᱟᱣ ᱠᱟᱛᱮ, ᱮᱱᱛᱮ ᱨᱮᱦᱚᱸ ᱟᱹᱞᱤᱧ ᱢᱟ ᱢᱟᱲᱟᱝ ᱠᱷᱚᱱ ᱜᱮ ᱱᱟᱯᱟᱭ ᱜᱮ ᱵᱟᱲᱟ ᱜᱮᱭᱟᱞᱤᱧ᱾ ᱟᱫᱚ ᱚᱱᱟ ᱥᱩᱱᱩᱢ ᱠᱚ ᱚᱱᱠᱟᱱ ᱦᱚᱲ ᱠᱚᱞᱤᱧ ᱞᱟᱜᱟᱣ ᱵᱟᱲᱟ ᱟᱫ ᱠᱚᱜᱮᱭᱟ, ᱡᱟᱦᱟᱸᱭ ᱫᱚ ᱨᱩᱜᱤ ᱠᱚ ᱞᱮᱠᱟᱱ ᱠᱚ᱾ ᱟᱫᱚ ᱟᱹᱞᱤᱧ ᱫᱚ ᱩᱱᱟᱹᱜ ᱫᱚ ᱚᱱᱟ ᱨᱮᱫᱚ ᱪᱮᱫ ᱦᱚᱸ ᱵᱟᱹᱞᱤᱧ ᱧᱮᱞ ᱞᱮᱜᱼᱟ, ᱢᱮᱱᱠᱷᱟᱱ ᱡᱟᱦᱟᱸ ᱟᱵᱚᱣᱟᱜ ᱛᱤ ᱛᱮ ᱯᱨᱟᱨᱛᱷᱱᱟ ᱠᱟᱛᱮ ᱦᱚᱲ ᱥᱩᱱᱩᱢ ᱠᱚᱵᱚ ᱚᱡᱚᱜ ᱟᱠᱚᱣᱟ, ᱚᱱᱟ ᱫᱚ ᱟᱹᱰᱤ ᱯᱨᱚᱯᱷᱤᱴ ᱜᱮ ᱠᱟᱹᱢᱤ ᱠᱟᱱᱟᱭ᱾ ᱟᱪᱪᱷᱟ, ᱛᱚ ᱟᱨ ᱞᱤᱧ ᱠᱩᱞᱤ ᱵᱤᱱᱟ ᱡᱮ ᱚᱸᱰᱮᱱᱟᱜ ᱡᱟᱦᱟᱸ ᱡᱟᱭᱜᱟ, ᱚᱠᱟ ᱡᱟᱭᱜᱟ ᱨᱮ ᱱᱚᱣᱟ ᱡᱟᱦᱟᱸ ᱠᱤ ᱦᱩᱭᱩᱜᱚᱜ ᱠᱟᱱᱟ, ᱱᱚᱣᱟ ᱢᱟ ᱢᱟᱲᱟᱝ ᱨᱮ ᱠᱩᱞᱤ ᱨᱮᱱᱟᱜ ᱞᱟᱹᱠᱛᱤ ᱠᱟᱱ ᱛᱟᱦᱮᱸ ᱠᱟᱱᱟ, ᱢᱮᱱᱠᱷᱟᱱ ᱱᱤᱛ ᱛᱟᱭᱱᱚᱢ ᱛᱮᱞᱤᱧ ᱠᱩᱞᱤᱭᱮᱫ ᱵᱤᱱᱟ, ᱛᱚ ᱚᱠᱟ ᱡᱟᱭᱜᱟ ᱨᱮ ᱱᱚᱣᱟ ᱢᱤᱱᱤᱥᱴᱨᱤ ᱫᱚ ᱪᱮᱫ ᱢᱮᱱᱟᱜᱼᱟ? ᱱᱚᱣᱟ ᱫᱚ ᱢᱤᱫᱴᱟᱝ ᱫᱚᱠᱚ ᱢᱮᱛᱟᱜ ᱠᱟᱱᱟ ᱱᱤᱭᱩ ᱪᱚᱱᱫᱤᱜᱚᱲ, ᱟᱨ ᱢᱤᱫᱴᱟᱝ ᱫᱚ ᱟᱨ ᱢᱤᱫᱴᱤᱡ ᱚᱸᱰᱮ ᱥᱩᱨ ᱨᱮᱜᱮ, ᱚᱱᱟ ᱦᱚᱸ ᱪᱚᱱᱫᱤᱜᱚᱲ ᱠᱟᱱ ᱜᱮᱭᱟ᱾ ᱟᱫᱚ ᱵᱟᱨ ᱴᱷᱮᱱ ᱟᱡᱟᱜ ᱢᱤᱱᱤᱥᱴᱨᱤ, ᱡᱟᱦᱟᱸ ᱫᱚ ᱦᱟᱨ ᱥᱟᱱᱰᱮ ᱦᱩᱭᱩᱜ ᱠᱟᱱ ᱛᱟᱭᱟ᱾ ᱟᱨ ᱚᱱᱟ ᱪᱷᱟᱰᱟ ᱠᱟᱛᱮ ᱫᱚ ᱵᱟᱫ ᱵᱟᱹᱠᱤ ᱡᱟᱦᱟᱸ ᱨᱮᱜᱮ ᱯᱨᱳᱜᱨᱟᱢ ᱦᱩᱭᱩᱜᱼᱟ, ᱚᱸᱰᱮ ᱠᱚ ᱤᱫᱤᱭᱮ ᱠᱟᱱᱟ ᱟᱨ ᱚᱸᱰᱮ ᱟᱡ ᱯᱨᱳᱜᱨᱟᱢ ᱠᱟᱛᱮ ᱚᱸᱰᱮ ᱠᱷᱚᱱᱮ ᱨᱩᱣᱟᱹᱲ ᱦᱤᱡᱩᱜᱼᱟ᱾ ᱱᱚᱣᱟ ᱫᱚ ᱚᱠᱟ ᱥᱴᱮᱴ? ᱱᱚᱣᱟ ᱫᱚ ᱟᱵᱚ ᱵᱚᱱ ᱧᱟᱢ ᱫᱟᱲᱮᱭᱟᱜᱼᱟ, ᱡᱟᱦᱟᱸ ᱫᱚ ᱯᱟᱧᱡᱟᱵᱽ ᱥᱮᱫ ᱠᱚ ᱢᱮᱛᱟᱜᱟᱜ ᱠᱟᱱᱟ, ᱡᱟᱦᱟᱸ ᱫᱚ ᱱᱤᱭᱩ ᱪᱚᱱᱰᱤᱜᱚᱲ, ᱡᱟᱦᱟᱸ ᱪᱚᱱᱰᱤᱜᱚᱲ ᱩᱛᱟᱹᱨ ᱜᱮ᱾ ᱟᱨ ᱢᱤᱫᱴᱟᱝ ᱠᱟᱛᱷᱟ ᱞᱤᱧ ᱠᱩᱞᱤ ᱵᱤᱱᱟ, ᱡᱮ ᱡᱟᱦᱟᱸ ᱛᱤᱱᱟᱹᱜ ᱟᱹᱵᱤᱱ ᱵᱤᱱ ᱧᱮᱞ ᱠᱮᱜᱼᱟ ᱢᱮᱫ ᱛᱮ, ᱟᱹᱵᱤᱱᱟᱜ ᱟᱭ ᱣᱤᱴᱱᱮᱥ ᱞᱮᱠᱟᱛᱮ, ᱛᱤᱱᱟᱹᱜ ᱜᱟᱱ ᱥᱚᱛᱭᱚᱛᱟ ᱠᱟᱱᱟ ᱠᱤ ᱵᱟᱭᱵᱮᱞ ᱟᱫᱷᱟᱨᱤᱛ ᱞᱮᱠᱟᱛᱮ ᱱᱚᱣᱟ ᱠᱚ ᱡᱟᱦᱟᱸ ᱦᱩᱭᱩᱜᱚᱜ ᱠᱟᱱ, ᱡᱟᱦᱟᱸ ᱥᱩᱱᱩᱢ ᱟᱹᱠᱷᱨᱤᱧ ᱥᱮ ᱞᱮ ᱦᱮᱱᱰ ᱯᱨᱮᱭᱟᱨ, ᱡᱟᱦᱟᱸ ᱠᱤ ᱯᱩᱭᱥᱟᱹ ᱮᱢ ᱠᱟᱛᱮ, ᱡᱟᱦᱟᱸ 25,000 ᱠᱷᱚᱱᱟᱜ ᱥᱮ ᱟᱨ ᱛᱤᱱᱟᱹᱜ ᱜᱟᱱ ᱚᱱᱠᱟ ᱵᱤᱱ ᱞᱟᱹᱭᱮᱫ ᱠᱟᱱᱟ, ᱛᱤᱱᱟᱹᱜ ᱵᱟᱭᱵᱮᱞ ᱞᱮᱠᱟᱛᱮ ᱵᱷᱤᱛᱤᱠ, ᱵᱟᱭᱵᱮᱞ ᱨᱮᱱᱟᱜ ᱯᱷᱟᱣᱩᱱᱰᱮᱥᱚᱱ ᱨᱮ ᱛᱟᱦᱮᱸ ᱠᱟᱛᱮ ᱛᱤᱱᱟᱹᱜ ᱥᱚᱛᱭᱚᱛᱟ ᱠᱟᱱᱟ ᱠᱤ? ᱚᱱᱟ ᱫᱚ ᱵᱟᱭᱵᱮᱞ ᱨᱮᱫᱚ ᱵᱟᱭ ᱢᱮᱱᱮᱜᱼᱟ ᱡᱮ ᱟᱯᱮ 25,000 ᱠᱷᱚᱱ ᱪᱮᱛᱟᱱ ᱮᱢ ᱠᱟᱛᱮ ᱞᱮ ᱦᱮᱱᱰ ᱯᱨᱮᱭᱟᱨ ᱦᱚᱪᱚᱜ ᱯᱮ᱾ ᱢᱮᱱᱠᱷᱟᱱ ᱵᱟᱭᱵᱮᱞ ᱨᱮᱢᱟ ᱟᱵᱚ ᱡᱚᱛᱚ ᱜᱮᱵᱚ ᱵᱟᱰᱟᱭᱟ ᱡᱮ ᱡᱟᱦᱟᱸᱭ ᱨᱩᱜᱤ ᱠᱟᱱᱟᱭ, ᱩᱱᱤ ᱞᱟᱹᱜᱤᱫ ᱫᱚ ᱥᱮᱛ ᱢᱮᱛ ᱜᱮ ᱯᱨᱟᱨᱛᱷᱱᱟ ᱦᱚᱸᱭ ᱫᱚᱨᱠᱟᱨ᱾ ᱢᱮᱱᱠᱷᱟᱱ ᱱᱚᱣᱟ ᱠᱚᱫᱚ ᱟᱠᱚ ᱪᱮᱫ ᱞᱮᱠᱟᱛᱮ ᱟᱨ ᱚᱠᱟ ᱠᱷᱚᱱ ᱠᱚ ᱵᱮᱵᱷᱟᱨᱮᱜᱼᱟ, ᱚᱱᱟ ᱫᱚ ᱟᱹᱞᱤᱧ ᱦᱚᱸ ᱵᱟᱹᱞᱤᱧ ᱵᱟᱲᱟᱭ ᱟᱠᱟᱫᱼᱟ᱾ ᱢᱮᱱᱠᱷᱟᱱ ᱟᱠᱚᱨᱮᱱ ᱡᱟᱦᱟᱸ ᱢᱤᱱᱤᱥᱴᱨᱤ ᱨᱮᱱ ᱥᱤᱥᱴᱟᱨ ᱠᱚ ᱢᱮᱱᱟᱜ ᱠᱚᱣᱟ, ᱩᱱᱠᱩᱣᱟᱜ ᱠᱩᱞᱤ ᱢᱚᱛᱟᱢᱚᱛ ᱛᱮ ᱢᱤᱫᱴᱤᱡ ᱮ ᱞᱟᱹᱭᱮᱫ ᱛᱟᱦᱮᱱ ᱡᱮ, "ᱵᱟᱝᱟ, ᱱᱚᱣᱟ ᱫᱚ ᱟᱞᱮ ᱮᱢᱟ ᱟᱠᱚ ᱠᱟᱱᱟ, ᱟᱥᱤᱥ ᱯᱨᱟᱨᱛᱷᱱᱟ ᱠᱟᱛᱮ ᱞᱮ ᱮᱢᱟ ᱟᱠᱚ ᱠᱟᱱᱟ, ᱡᱟᱦᱟᱸ ᱫᱚ ᱟᱠᱚᱣᱟᱜ ᱯᱟᱹᱛᱭᱟᱹᱣ ᱥᱟᱞᱟᱜ ᱠᱚ ᱚᱡᱚᱜ ᱞᱮᱠᱷᱟᱱ ᱠᱚ ᱴᱷᱤᱠᱚᱜ ᱠᱟᱱᱟ᱾" ᱟᱨ ᱩᱱᱤ ᱱᱚᱣᱟ ᱦᱚᱸᱭ ᱢᱮᱱᱮᱫ ᱜᱮᱭᱟ ᱡᱮ ᱱᱚᱣᱟ ᱢᱤᱱᱤᱥᱴᱨᱤ ᱫᱚ ᱞᱟᱠᱷᱚ ᱠᱷᱚᱱ ᱪᱮᱛᱟᱱ ᱨᱮᱭᱟᱜ ᱵᱮᱯᱟᱨ ᱠᱟᱱᱟ, ᱢᱟᱱᱮ ᱠᱚ ᱠᱟᱹᱢᱤ ᱠᱟᱱᱟ ᱠᱚ᱾ ᱟᱨ ᱡᱩᱫᱤ ᱱᱚᱣᱟ ᱠᱚ ᱡᱩᱫᱤ ᱵᱟᱝ ᱦᱩᱭᱩᱜ ᱛᱟᱠᱚᱣᱟ, ᱵᱟᱝ ᱪᱟᱞᱟᱜ ᱛᱟᱠᱚᱣᱟ, ᱮᱱᱠᱷᱟᱱ ᱫᱚ ᱢᱤᱱᱤᱥᱴᱨᱤ ᱦᱚᱸ ᱵᱚᱱᱫᱚᱜᱼᱟ ᱢᱮᱱᱛᱮ ᱢᱮᱱᱮᱫᱼᱟᱭ, ᱢᱤᱱᱤᱥᱴᱨᱤ ᱵᱟᱝ ᱦᱩᱭ ᱫᱟᱲᱮᱭᱟᱜᱼᱟ᱾ ᱡᱮ ᱯᱩᱭᱥᱟᱹ ᱨᱮᱱᱟᱜ ᱞᱟᱠᱷ ᱨᱮ, ᱞᱟᱠᱷ ᱞᱟᱠᱷ ᱯᱩᱭᱥᱟᱹ ᱨᱮᱱᱟᱜ ᱤᱭᱟᱹ ᱢᱤᱱᱤᱥᱴᱨᱤ ᱥᱮ ᱱᱚᱝᱠᱟᱱ ᱢᱤᱱᱤᱥᱴᱨᱤ ᱡᱟᱦᱟᱸ ᱠᱤ ᱟᱡᱟᱜ ᱥᱮᱵᱟ ᱠᱟᱹᱢᱤ ᱩᱱᱟᱹᱜ ᱪᱚᱨᱪᱮᱥ ᱵᱮᱱᱟᱣ ᱟᱠᱟᱱ, ᱱᱚᱣᱟ ᱠᱟᱛᱷᱟ ᱠᱤᱱ ᱞᱟᱹᱭᱮᱫ ᱛᱟᱦᱮᱸᱫ᱾ ᱟᱹᱵᱤᱱ ᱚᱱᱟᱜᱮ ᱠᱟᱹᱴᱤᱡ ᱫᱚᱨᱥᱚᱠ ᱠᱚ ᱡᱟᱦᱟᱸ ᱛᱤᱱᱟᱹᱜ ᱥᱟᱹᱨᱤ ᱢᱟᱨᱥᱟᱞ ᱠᱚ ᱧᱮᱞᱟ, ᱚᱱᱟ ᱜᱮᱠᱚ ᱵᱟᱰᱟᱭ ᱴᱷᱤᱠ ᱫᱟᱲᱮᱭᱟᱜ ᱢᱟ ᱡᱮ ᱪᱮᱫ ᱠᱟᱛᱷᱟ ᱟᱹᱵᱤᱱ ᱢᱮᱱ ᱥᱟᱱᱟᱭᱮᱫ ᱵᱤᱱᱟ᱾ ᱱᱚᱣᱟ ᱫᱚ ᱟᱹᱞᱤᱧᱟᱜ ᱦᱤᱥᱟᱹᱵ ᱛᱮᱫᱚ ᱱᱚᱣᱟ ᱞᱤᱧ ᱢᱮᱱᱟ ᱡᱮ ᱡᱟᱦᱟᱸ ᱛᱤᱱᱟᱹᱜ ᱜᱮ ᱟᱵᱚᱨᱮᱱ ᱯᱟᱥᱴᱚᱨ ᱠᱚ ᱵᱟᱝ ᱥᱮᱵᱚᱠ ᱠᱚ ᱵᱟᱝ ᱵᱷᱚᱵᱤᱥᱥᱚᱛ ᱵᱚᱠᱛᱟ ᱠᱚ ᱢᱮᱱᱟᱜ ᱠᱚᱣᱟ, ᱡᱮ ᱡᱟᱦᱟᱸᱭ ᱡᱩᱫᱤ ᱥᱟᱹᱨᱤᱭᱟᱜ ᱞᱮᱠᱟᱛᱮ ᱠᱟᱹᱢᱤᱭᱮᱫᱼᱟ, ᱥᱟᱹᱨᱤᱭᱟᱜ ᱞᱮᱠᱟᱛᱮ ᱛᱟᱲᱟᱢᱟ, ᱤᱧ ᱫᱩᱧ ᱢᱮᱱᱟ ᱱᱚᱣᱟ ᱵᱮᱯᱟᱨ ᱡᱤᱱᱤᱥ ᱫᱚ ᱠᱚᱢ ᱥᱮ ᱠᱚᱢ ᱟᱞᱚ ᱦᱩᱭᱩᱜ ᱢᱟ᱾ ᱟᱨ ᱡᱚᱛᱚ ᱜᱮ ᱡᱮᱢᱚᱱ ᱡᱟᱦᱟᱸ ᱛᱤᱱᱟᱹᱜ ᱜᱮ ᱟᱠᱚ ᱫᱩᱠ ᱡᱟᱞᱟ ᱛᱮᱠᱚ ᱥᱮᱱᱚᱜᱼᱟ, ᱡᱚᱛᱚ ᱜᱮ ᱟᱥᱤᱨᱵᱟᱫᱽ, ᱡᱚᱛᱚ ᱜᱮ ᱞᱮ ᱦᱮᱱᱰ ᱯᱨᱮᱭᱟᱨ ᱠᱚ ᱧᱟᱢ ᱫᱟᱲᱮᱭᱟᱜ ᱢᱟ᱾ ᱟᱨ ᱡᱚᱛᱚ ᱜᱮ ᱡᱮᱢᱚᱱ ᱟᱠᱚᱣᱟᱜ ᱡᱟᱦᱟᱸ ᱤᱪᱪᱷᱟᱹ ᱢᱮᱱᱟᱜᱼᱟ, ᱵᱤᱥᱣᱟᱥ ᱢᱮᱱᱟᱜᱼᱟ, ᱚᱱᱟ ᱯᱟᱹᱛᱭᱟᱹᱣ ᱥᱟᱞᱟᱜ ᱛᱮ ᱟᱠᱚ ᱦᱚᱸ ᱟᱥᱤᱨᱵᱟᱫᱽ, ᱯᱨᱚᱵᱷᱩᱣᱟᱜ ᱟᱥᱤᱨᱵᱟᱫᱽ ᱧᱟᱢ ᱠᱟᱛᱮ ᱪᱟᱸᱜᱟᱭ ᱠᱟᱛᱮ ᱠᱚ ᱨᱩᱣᱟᱹᱲ ᱢᱟ ᱛᱟᱵᱚᱱ᱾ ᱚᱱᱮ ᱚᱱᱟᱜᱮ ᱟᱹᱞᱤᱧ ᱯᱟᱦᱴᱟ ᱠᱷᱚᱱ ᱫᱚ᱾ ᱟᱨ ᱵᱟᱝᱠᱷᱟᱱ ᱱᱚᱣᱟ ᱫᱚ ᱯᱩᱭᱥᱟᱹ ᱮᱢ ᱠᱟᱛᱮ ᱫᱚ ᱟᱭᱢᱟ ᱦᱚᱲ ᱵᱟᱠᱚ ᱠᱚᱨᱟᱣ ᱫᱟᱲᱮᱭᱟᱜᱼᱟ, ᱡᱟᱦᱟᱸ ᱫᱚ ᱪᱟᱞᱟᱣ ᱴᱷᱤᱠ ᱠᱟᱛᱮ ᱦᱚᱸ ᱚᱱᱠᱟ ᱜᱮᱠᱚ ᱜᱚᱜ ᱨᱩᱣᱟᱹᱲᱮᱫ ᱠᱚᱣᱟ᱾ ᱪᱮᱫᱟᱜ ᱥᱮ ᱩᱱᱠᱩ ᱴᱷᱮᱱ ᱪᱟᱸᱜᱟᱭ ᱥᱮ ᱪᱷᱩᱴᱠᱟᱨᱟ ᱪᱮᱫ ᱦᱚᱸ ᱵᱟᱠᱚ ᱧᱟᱢ ᱫᱟᱲᱮᱭᱟᱜ ᱠᱟᱱᱟ᱾ ᱡᱟᱦᱟᱸᱭ ᱦᱚᱲ ᱯᱩᱭᱥᱟᱹ ᱵᱟᱭ ᱮᱢ ᱫᱟᱲᱮᱭᱟᱜ ᱠᱟᱱᱟ, ᱩᱱᱤ ᱞᱟᱹᱜᱤᱫ ᱛᱮᱫᱚ ᱚᱸᱰᱮ ᱫᱚ ᱪᱟᱞᱟᱜ ᱫᱚ ᱟᱹᱰᱤ ᱠᱚᱥᱴᱚ ᱠᱟᱱᱟ᱾ ᱛᱚ ᱟᱨ ᱢᱤᱫᱴᱟᱝ ᱠᱟᱛᱷᱟ, ᱡᱮ ᱡᱟᱦᱟᱸ ᱛᱤᱱᱟᱹᱜ ᱵᱚ ᱧᱮᱞᱮᱫ ᱠᱟᱱ ᱵᱚᱭᱦᱟ ᱢᱤᱥᱨᱟ ᱠᱚ, ᱡᱮ ᱟᱯᱮ ᱠᱚᱴᱷᱮᱱ ᱱᱚᱣᱟ ᱞᱤᱧ ᱨᱚᱲᱟ, ᱡᱟᱦᱟᱸ ᱠᱤ ᱛᱮᱦᱮᱧᱟᱜ ᱫᱤᱱ ᱨᱮ ᱪᱟᱸᱜᱟᱭ ᱯᱟᱹᱪᱷᱞᱟᱹ ᱨᱮ ᱵᱚ ᱪᱟᱞᱟᱜ ᱠᱟᱱᱟ᱾ ᱢᱮᱱᱠᱷᱟᱱ ᱵᱟᱭᱵᱮᱞ ᱨᱤᱱᱤᱡ ᱤᱥᱚᱨ ᱫᱚᱭ ᱩᱱᱤ ᱤᱥᱚᱨ ᱠᱟᱱᱟᱭ, ᱡᱟᱦᱟᱸᱭ ᱠᱤ ᱪᱟᱸᱜᱟᱭ ᱮᱢ ᱫᱟᱲᱮᱭᱟᱜ ᱨᱤᱱᱤᱡ ᱫᱟᱲᱮ, ᱠᱷᱮᱢᱚᱛᱟ ᱤᱥᱚᱨ ᱠᱟᱱᱟᱭ᱾ ᱟᱢ ᱡᱟᱦᱟᱸ ᱡᱟᱭᱜᱟ ᱨᱮᱜᱮᱢ ᱛᱟᱦᱮᱱ ᱟᱨ ᱡᱟᱦᱟᱸ ᱨᱮᱜᱮᱢ ᱛᱟᱦᱮᱱ, ᱟᱢ ᱛᱚᱵᱮ ᱵᱤ ᱩᱱᱤ ᱤᱥᱚᱨ ᱫᱚ ᱟᱢᱟᱜ ᱯᱟᱹᱛᱭᱟᱹᱣ ᱟᱨ ᱟᱢᱮ ᱪᱟᱸᱜᱟᱭ ᱫᱟᱲᱮᱭᱟᱜ ᱢᱟ ᱢᱮᱱᱛᱮ ᱱᱚᱣᱟ ᱟᱹᱞᱤᱧ ᱞᱤᱧ ᱵᱟᱰᱟᱭᱟ᱾ ᱢᱮᱱᱠᱷᱟᱱ ᱚᱥᱚᱞ ᱪᱟᱸᱜᱟᱭ ᱡᱟᱦᱟᱸ ᱟᱵᱚ ᱠᱚᱭ ᱮᱢ ᱟᱠᱟᱫ ᱵᱚᱱ ᱠᱨᱩᱥ ᱨᱮ, ᱚᱱᱟ ᱟᱵᱚ ᱠᱚᱣᱟᱜ ᱠᱟᱹᱭ ᱧᱩᱛᱩᱢ ᱛᱮ ᱫᱟᱲᱮᱭᱮᱱ, ᱟᱨ ᱚᱱᱟ ᱦᱚᱛᱮ ᱛᱮ ᱟᱵᱚ ᱠᱚᱣᱟᱜ ᱪᱟᱸᱜᱟᱭ ᱦᱩᱭ ᱟᱠᱟᱱ, ᱱᱚᱣᱟ ᱠᱷᱚᱱ ᱢᱚᱦᱚᱛᱛᱚ ᱫᱚ ᱟᱨ ᱱᱚᱣᱟ ᱥᱟᱝᱥᱟᱨᱤᱠ ᱪᱟᱸᱜᱟᱭ ᱨᱮᱫᱚ ᱵᱟᱝ ᱵᱚ ᱫᱷᱮᱭᱟᱱ ᱟᱞᱚ ᱵᱚ ᱮᱢ ᱢᱟ᱾ ᱢᱮᱱᱠᱷᱟᱱ ᱛᱮᱦᱮᱧ ᱟᱹᱰᱤ ᱥᱚᱢᱚᱭ ᱨᱮ ᱟᱵᱚ ᱨᱤᱱ ᱵᱚᱭᱦᱟ ᱢᱤᱥᱨᱟ ᱠᱚ, ᱠᱷᱨᱤᱥᱴᱤᱭᱟᱱ ᱵᱚᱭᱦᱟ ᱢᱤᱥᱨᱟ ᱠᱚ, ᱟᱨ ᱛᱮᱦᱮᱧ ᱡᱟᱦᱟᱸ ᱠᱤ ᱡᱟᱦᱟᱸᱭ ᱪᱟᱸᱜᱟᱭ ᱯᱟᱹᱪᱷᱞᱟᱹ ᱨᱮᱵᱚ ᱫᱟᱹᱲᱮᱜᱼᱟ, ᱟᱨ 10 ᱵᱚᱨᱥᱚ, 20 ᱵᱚᱨᱥᱚ ᱛᱟᱦᱮᱸ ᱠᱟᱛᱮ ᱛᱮᱦᱮᱧ ᱪᱟᱸᱜᱟᱭ ᱵᱚ ᱧᱮᱞᱮᱫ, ᱵᱚ ᱯᱟᱱᱛᱮ ᱵᱟᱲᱟᱭᱮᱫ ᱠᱟᱱᱟ᱾ ᱢᱮᱱᱠᱷᱟᱱ ᱚᱱᱟᱛᱮ ᱤᱧᱤᱧ ᱢᱮᱱᱟ ᱡᱮ ᱥᱟᱹᱨᱤ ᱢᱟᱨᱥᱟᱞ ᱦᱟᱜ ᱠᱳᱥᱤᱥ ᱦᱚᱸ ᱱᱚᱣᱟ ᱠᱟᱱᱟ ᱡᱮ ᱟᱯᱮ ᱥᱟᱹᱨᱤ ᱠᱟᱛᱷᱟ ᱯᱮ ᱵᱟᱲᱟᱭ ᱫᱟᱲᱮᱭᱟᱜ, ᱡᱮ ᱡᱟᱦᱟᱸ ᱛᱤᱱᱟᱹᱜ ᱛᱮᱦᱮᱧ ᱢᱤᱱᱤᱥᱴᱨᱤ ᱦᱩᱭᱩᱜᱚᱜ ᱠᱟᱱᱟ ᱪᱟᱸᱜᱟᱭ ᱧᱩᱛᱩᱢ ᱛᱮ, ᱟᱨ ᱟᱹᱞᱤᱧ ᱫᱚ ᱫᱚᱥ ᱨᱚᱯ ᱫᱚ ᱵᱟᱹᱞᱤᱧ ᱮᱢᱮᱫ ᱠᱟᱱᱟ, ᱢᱮᱱᱠᱷᱟᱱ ᱟᱯᱮ ᱜᱮ ᱰᱤᱥᱤᱥᱚᱱ ᱯᱮ ᱡᱮ ᱛᱤᱱᱟᱹᱜ ᱜᱟᱱ ᱥᱚᱛᱭᱚᱛᱟ ᱧᱮᱞᱚᱜᱚᱜ ᱠᱟᱱᱟ ᱥᱮ ᱵᱟᱭᱵᱮᱞ ᱨᱮᱱᱟᱜ ᱯᱷᱟᱣᱩᱱᱰᱮᱥᱚᱱ ᱞᱮᱠᱟᱛᱮ᱾ ᱛᱚ ᱚᱱᱟᱛᱮ ᱫᱩᱞᱟᱹᱲᱤᱭᱟᱹ ᱵᱚᱭᱦᱟ ᱢᱤᱥᱨᱟ ᱠᱚ, ᱟᱨ ᱱᱩᱠᱤᱱ ᱵᱚᱭᱦᱟ ᱛᱟᱹᱠᱤᱱ ᱡᱟᱦᱟᱸ ᱟᱹᱠᱤᱱᱟᱜ ᱚᱱᱩᱵᱷᱚᱵ ᱧᱮᱞ ᱠᱟᱛᱮ ᱚᱱᱟ ᱢᱤᱱᱤᱥᱴᱨᱤ ᱨᱮᱠᱤᱱ ᱥᱮᱞᱮᱫ ᱠᱟᱛᱮ ᱟᱨ ᱠᱤᱱ ᱛᱟᱦᱮᱸ ᱠᱟᱱᱟ᱾ ᱟᱨ ᱛᱤᱱᱟᱹᱜ ᱫᱤᱱ ᱵᱤᱱ ᱛᱟᱦᱮᱸ ᱠᱟᱱᱟ, ᱚᱱᱟ ᱦᱚᱸᱵᱤᱱ ᱞᱟᱹᱭ ᱞᱮᱠᱷᱟᱱ ᱱᱟᱯᱟᱭᱚᱜᱼᱟ᱾ ᱟᱹᱞᱤᱧ ᱚᱸᱰᱮ ᱠᱷᱚᱱ ᱪᱟᱞᱟᱣᱮᱱᱟᱞᱤᱧ, ᱯᱷᱟᱥᱴ ᱨᱚᱵᱤᱵᱟᱨ ᱟᱹᱞᱤᱧ ᱮᱴᱮᱱᱰ ᱠᱮᱜᱼᱟ, ᱟᱨ ᱚᱱᱟ ᱯᱚᱨᱮ ᱦᱤᱡᱩᱜ ᱠᱟᱱ ᱥᱮᱠᱮᱱᱰ ᱨᱚᱵᱤᱵᱟᱨ ᱦᱚᱸᱞᱤᱧ ᱮᱴᱮᱱᱰ ᱠᱮᱜᱼᱟ, ᱢᱟᱱᱮ ᱮᱠ ᱥᱚᱯᱛᱟ 8 ᱫᱤᱱ ᱫᱚᱞᱤᱧ ᱛᱟᱦᱮᱸ ᱠᱟᱱᱟ᱾ ᱟᱨ ᱟᱹᱞᱤᱧ ᱦᱚᱸ ᱱᱚᱣᱟ ᱟᱯᱮ ᱥᱟᱱᱟᱢ ᱫᱚᱨᱥᱚᱠ ᱠᱚᱞᱤᱧ ᱞᱟᱹᱭ ᱟᱯᱮᱭᱟ, ᱡᱟᱦᱟᱸᱭ ᱨᱮᱜᱮ, ᱡᱟᱦᱟᱸᱭ ᱢᱤᱱᱤᱥᱴᱨᱤ ᱨᱮᱜᱮ ᱟᱵᱚ ᱟᱥᱟ ᱠᱟᱛᱮ ᱵᱚ ᱪᱟᱞᱟᱜ ᱠᱟᱱᱟ, ᱱᱚᱣᱟ ᱫᱚ ᱟᱞᱚᱵᱚᱱ ᱵᱷᱟᱹᱵᱤ ᱢᱟ ᱡᱮ ᱤᱧ ᱪᱟᱞᱟᱜ ᱠᱟᱹᱱᱟᱹᱧ, ᱚᱸᱰᱮᱧ ᱪᱟᱸᱜᱟᱭᱚᱜᱼᱟ᱾ ᱢᱮᱱᱠᱷᱟᱱ ᱯᱟᱹᱛᱭᱟᱹᱣ ᱡᱩᱫᱤ ᱟᱢᱟᱜ ᱢᱮᱱᱟᱜᱼᱟ, ᱮᱱᱠᱷᱟᱱ ᱯᱨᱚᱵᱷᱩ ᱫᱚ ᱚᱲᱟᱜ ᱨᱮᱦᱚᱸᱭ ᱪᱟᱸᱜᱟᱭ ᱢᱮᱭᱟ ᱟᱨ ᱥᱮᱱᱚᱜ ᱥᱚᱢᱚᱭ ᱦᱚᱨ ᱨᱮᱦᱚᱸᱢ ᱪᱟᱸᱜᱟᱭᱚᱜ ᱜᱮᱭᱟ᱾ ᱟᱨ ᱡᱩᱫᱤ ᱟᱢ ᱱᱚᱝᱠᱟ ᱜᱮ ᱡᱟᱦᱟᱸ ᱨᱮ ᱵᱷᱤᱰᱤᱭᱳ ᱠᱚ ᱧᱮᱞ ᱠᱟᱛᱮ, ᱡᱟᱦᱟᱸᱭ ᱢᱤᱱᱤᱥᱴᱨᱤ ᱨᱮᱜᱮ, ᱪᱟᱦᱮ ᱟᱵᱚ ᱯᱟᱥᱴᱚᱨ ᱵᱟᱡᱮᱱᱫᱚᱨ ᱦᱩᱭᱮᱱ, ᱟᱨ ᱵᱟᱝ ᱯᱟᱥᱴᱚᱨ ᱫᱤᱱᱟᱠᱚᱨᱚᱱᱮ ᱦᱩᱭᱮᱱ, ᱟᱨ ᱵᱟᱝ ᱡᱟᱦᱟᱸ ᱛᱤᱱᱟᱹᱜ ᱜᱮ ᱟᱵᱚᱨᱮᱱ ᱢᱟᱨᱟᱝ ᱢᱟᱨᱟᱝ ᱯᱟᱥᱴᱚᱨ ᱠᱚ ᱢᱮᱱᱟᱜ ᱠᱚᱣᱟ, ᱡᱩᱫᱤ ᱱᱚᱣᱟ ᱩᱱᱠᱩᱣᱟᱜ ᱪᱟᱸᱜᱟᱭ ᱧᱮᱞ ᱠᱚᱛᱮ ᱟᱵᱚ ᱚᱸᱰᱮ ᱵᱚᱱ ᱪᱟᱞᱟᱜᱼᱟ, ᱮᱱᱠᱷᱟᱱ ᱟᱵᱚ ᱜᱮᱵᱚ ᱫᱟᱹᱲ ᱞᱟᱸᱜᱟᱜᱼᱟ, ᱢᱮᱱᱠᱷᱟᱱ ᱟᱵᱚᱨᱮ ᱡᱟᱦᱟᱸ ᱟᱥᱤᱥ ᱧᱟᱢ, ᱚᱱᱟ ᱫᱚ ᱵᱟᱵᱚ ᱧᱟᱢ ᱫᱟᱲᱮᱭᱟᱜᱼᱟ᱾ ᱡᱩᱫᱤ ᱟᱵᱚᱣᱟᱜ ᱯᱟᱹᱛᱭᱟᱹᱣ ᱢᱮᱱᱟᱜᱼᱟ, ᱮᱱᱠᱷᱟᱱ ᱫᱚ ᱟᱢ ᱡᱟᱦᱟᱸ ᱨᱮᱜᱮᱢ ᱛᱟᱦᱮᱱ, ᱚᱸᱰᱮ ᱠᱷᱚᱱ ᱜᱮ ᱯᱨᱚᱵᱷᱩᱭ ᱟᱸᱡᱚᱢ ᱛᱟᱢᱟ ᱟᱨᱮ ᱪᱟᱸᱜᱟᱭ ᱢᱮᱜᱮᱭᱟ᱾ ᱟᱹᱞᱤᱧ ᱫᱚ ᱚᱱᱟ ᱜᱮᱞᱤᱧ ᱞᱟᱹᱭᱮᱜᱼᱟ, ᱫᱚᱨᱥᱚᱠ ᱠᱚᱦᱚᱸ ᱱᱚᱣᱟ ᱜᱮᱞᱤᱧ ᱞᱟᱹᱭ ᱟᱠᱚ ᱠᱟᱱᱟ᱾ ᱛᱚ ᱫᱩᱞᱟᱹᱲᱤᱭᱟᱹ ᱵᱚᱭᱦᱟ ᱢᱤᱥᱨᱟ ᱠᱚ, ᱡᱟᱦᱟᱸ ᱛᱤᱱᱟᱹᱜ ᱥᱟᱹᱨᱤ ᱢᱟᱨᱥᱟᱞ ᱱᱤᱭᱩᱡᱽ ᱪᱮᱱᱮᱞ ᱵᱚ ᱧᱮᱞᱮᱫ ᱠᱟᱱ, ᱟᱵᱚ ᱵᱚ ᱴᱷᱤᱠᱟᱹ ᱫᱟᱲᱮᱭᱟᱜ ᱠᱟᱱ ᱜᱮᱭᱟ, ᱡᱟᱦᱟᱸ ᱵᱚ ᱧᱮᱞᱮᱫ ᱠᱟᱱᱟ, ᱢᱮᱱᱠᱷᱟᱱ ᱠᱮᱢᱨᱟ ᱥᱟᱢᱱᱟ ᱨᱮ, ᱢᱮᱱᱠᱷᱟᱱ ᱚᱱᱟ ᱨᱮᱱᱟᱜ ᱠᱮᱢᱨᱟ ᱨᱮᱱᱟᱜ ᱯᱟᱹᱪᱷᱞᱟᱹ ᱨᱮ ᱟᱭᱢᱟ ᱜᱷᱚᱴᱚᱱᱟ ᱜᱷᱚᱴᱟᱜ ᱠᱟᱱᱟ, ᱡᱟᱦᱟᱸ ᱵᱚᱭᱦᱟ ᱛᱟᱹᱠᱤᱱ ᱠᱤᱱ ᱞᱟᱹᱭ ᱠᱮᱜᱼᱟ᱾ ᱟᱨ ᱡᱟᱦᱟᱸ ᱠᱤ ᱵᱟᱭᱵᱮᱞ ᱨᱮᱱᱟᱜ ᱯᱷᱟᱣᱩᱱᱰᱮᱥᱚᱱ ᱨᱮ ᱵᱟᱝ ᱠᱟᱱᱟ, ᱡᱟᱦᱟᱸ ᱠᱤ ᱥᱮᱛ ᱢᱮᱛ ᱛᱮ ᱦᱩᱭᱩᱜᱚᱜ ᱞᱟᱹᱠᱛᱤ ᱠᱟᱱ ᱛᱟᱦᱮᱸ ᱠᱟᱱᱟ, ᱯᱩᱭᱥᱟᱹ ᱠᱷᱚᱨᱪᱚ ᱥᱮ ᱤᱥᱥᱚᱨ ᱫᱚ ᱵᱟᱭ ᱠᱷᱚᱡᱚᱜᱚᱜ ᱠᱟᱱᱟ᱾ ᱢᱮᱱᱠᱷᱟᱱ ᱛᱮᱦᱮᱧ ᱱᱚᱝᱠᱟ ᱧᱮᱞ ᱞᱮᱜᱼᱟ ᱵᱚ ᱟᱨ ᱵᱚ ᱵᱟᱰᱟᱭ ᱫᱟᱲᱮᱭᱟᱜ ᱠᱟᱱ ᱜᱮᱭᱟ᱾ ᱛᱚ ᱚᱱᱟ ᱠᱷᱟᱹᱛᱤᱨ ᱛᱮ ᱱᱩᱠᱤᱱ ᱵᱚᱭᱦᱟ ᱥᱟᱞᱟᱜ ᱧᱟᱯᱟᱢᱚᱜ ᱨᱮᱱᱟᱜ ᱫᱟᱢᱟᱱᱟᱜ ᱞᱤᱧ ᱢᱚᱱᱮ ᱠᱮᱜᱼᱟ, ᱡᱮᱢᱚᱱ ᱟᱯᱮ ᱥᱟᱹᱨᱤ ᱢᱟᱨᱥᱟᱞ ᱦᱚᱛᱮᱛᱮ, ᱥᱟᱹᱨᱤ ᱢᱟᱨᱥᱟᱞ ᱱᱤᱭᱩᱡᱽ ᱪᱮᱱᱮᱞ ᱢᱟᱫᱽᱫᱷᱚᱢ ᱛᱮ ᱥᱟᱹᱨᱤ ᱠᱟᱛᱷᱟ ᱯᱮ ᱵᱟᱰᱟᱭ ᱫᱟᱲᱮᱭᱟᱜ ᱞᱟᱹᱜᱤᱫ᱾ ᱛᱚᱵᱮ ᱢᱟ ᱥᱟᱱᱟᱢ ᱠᱚ ᱵᱚᱭᱦᱟ ᱢᱤᱥᱨᱟ ᱠᱚ, ᱟᱯᱮ ᱱᱚᱣᱟ ᱨᱮ ᱰᱤᱥᱤᱥᱚᱱ ᱯᱮ, ᱚᱠᱟ ᱫᱚ ᱥᱟᱹᱨᱤᱭᱟ ᱥᱮ ᱚᱠᱟ ᱫᱚ ᱠᱷᱟᱨᱟᱯᱟ᱾ ᱛᱚ ᱟᱹᱞᱤᱧ ᱯᱟᱦᱴᱟ ᱥᱮᱫ ᱠᱷᱚᱱᱟᱜ ᱱᱤᱱᱟᱹᱜ ᱨᱚᱲ ᱛᱮᱜᱮ ᱥᱟᱱᱟᱢ ᱠᱚᱴᱷᱮᱱ ᱡᱚᱦᱟᱨ, ᱡᱚᱭ ᱢᱟᱹᱥᱤ ᱠᱤ᱾ ᱡᱚᱭ ᱢᱟᱹᱥᱤ᱾